ᱥᱟᱱᱟᱢ ᱠᱚ ᱡᱚᱦᱟᱨ᱾ ᱥᱟᱹᱨᱤ ᱮᱠᱮᱞ ᱟᱯᱳᱞᱚᱡᱮᱴᱤᱠᱥ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱵᱚ ᱵᱚᱱ ᱜᱟᱞᱢᱟᱨᱟᱣᱟ ᱢᱩᱨᱛᱤ ᱯᱩᱡᱟᱹ ᱵᱟᱨᱮᱛᱮ᱾ ᱢᱩᱨᱛᱤ ᱯᱩᱡᱟᱹ ᱥᱟᱹᱦᱤᱭᱟ ᱥᱮ ᱜᱟᱞᱟᱛ ᱜᱮᱭᱟ, ᱱᱤᱭᱟᱹ ᱟᱵᱚ ᱵᱚᱱ ᱧᱮᱞᱟ ᱵᱟᱭᱵᱮᱞ ᱞᱮᱠᱟ ᱛᱮᱜᱮ᱾ ᱵᱟᱭᱵᱮᱞ ᱨᱮ ᱚᱞ ᱟᱠᱟᱱᱟ, 1 ᱠᱚᱨᱤᱱᱛᱷᱤ 6 ᱚᱫᱷᱭᱟᱭ 9 ᱟᱨ 10 ᱯᱚᱫ ᱨᱮ, ᱟᱨ ᱯᱨᱚᱠᱟᱥᱤᱛ ᱣᱟᱠᱭᱚ ᱚᱱᱟ ᱨᱮᱱᱟᱜ 22 ᱚᱫᱷᱭᱟᱭ ᱚᱱᱟ ᱨᱮᱱᱟᱜ 15 ᱯᱚᱫ ᱨᱮ, ᱡᱮ ᱢᱩᱨᱛᱤ ᱯᱩᱡᱟᱹ ᱫᱚ ᱥᱚᱨᱚᱜᱽ ᱨᱟᱡᱽ ᱛᱮ ᱵᱟᱠᱚ ᱵᱚᱞᱚ ᱫᱟᱲᱮᱭᱟᱜᱼᱟ᱾ ᱛᱚᱵᱮ ᱱᱤᱭᱟᱹ ᱣᱟᱪᱚᱱ ᱠᱮ ᱟᱫᱷᱟᱨ ᱨᱮ ᱟᱵᱚ ᱵᱚᱱ ᱵᱟᱲᱟᱭ ᱫᱟᱲᱮᱭᱟᱜ ᱠᱟᱱᱟ, ᱢᱩᱨᱛᱤ ᱯᱩᱡᱟᱹ ᱥᱮ ᱢᱩᱨᱛᱤ ᱯᱩᱡᱟᱹ ᱛᱤᱱᱟᱹᱜ ᱢᱟᱨᱟᱝ ᱜᱟᱢᱵᱷᱤᱨ ᱵᱤᱥᱚᱭ ᱠᱟᱱᱟ᱾ ᱚᱠᱚᱭ ᱢᱩᱨᱛᱤ ᱯᱩᱡᱟᱹ ᱠᱟᱱᱟᱭ, ᱩᱱᱤ ᱥᱚᱨᱚᱜᱽ ᱨᱟᱡᱽ ᱛᱮ ᱵᱟᱭ ᱵᱚᱞᱚ ᱫᱟᱲᱮᱭᱟᱜᱼᱟ᱾ ᱢᱤᱫᱴᱮᱱ ᱟᱵᱚᱨᱮᱱ ᱢᱟᱹᱥᱤᱦᱤ ᱢᱤᱥᱨᱟ ᱜᱮ ᱢᱤᱫᱴᱮᱱ ᱵᱷᱤᱰᱤᱭᱳᱭ ᱵᱮᱱᱟᱣ ᱞᱮᱫᱟ ᱱᱤᱭᱟᱹ ᱢᱩᱨᱛᱤ ᱯᱩᱡᱟᱹ ᱵᱟᱨᱮᱛᱮ᱾ ᱩᱱᱤ ᱫᱚ ᱡᱟᱦᱟᱱ ᱰᱤᱱᱚᱢᱤᱱᱮᱥᱚᱱ ᱨᱮᱱ ᱥᱮ ᱡᱟᱦᱟᱸᱭ ᱫᱚᱞ ᱨᱮᱱ ᱫᱚ ᱵᱟᱭ ᱴᱟᱨᱜᱮᱴ ᱞᱮᱫ ᱠᱚᱣᱟ, ᱵᱟᱭ ᱯᱚᱭᱮᱱᱴ ᱟᱣᱩᱴ ᱟᱠᱟᱫ ᱠᱚᱣᱟ᱾ ᱢᱮᱱᱠᱷᱟᱱ ᱠᱩᱪ ᱦᱚᱲ ᱟᱯᱚᱛᱛᱤ ᱠᱚ ᱡᱟᱛᱟᱣ ᱠᱮᱫᱟ ᱚᱱᱟ ᱵᱷᱤᱰᱤᱭᱳ ᱨᱮ, ᱟᱨ ᱩᱱᱠᱩ ᱟᱯᱚᱛᱛᱤ ᱡᱟᱛᱟᱣ ᱠᱟᱛᱮ ᱢᱩᱨᱛᱤ ᱯᱩᱡᱟᱹ ᱥᱟᱯᱳᱨᱴ ᱨᱮ ᱨᱤᱯᱞᱟᱭ ᱵᱷᱤᱰᱤᱭᱳ ᱠᱚ ᱟᱹᱜᱩ ᱠᱮᱫᱟ᱾ ᱟᱨ ᱚᱱᱟ ᱨᱤᱯᱞᱟᱭ ᱵᱷᱤᱰᱤᱭᱳ ᱨᱮ ᱤᱧ ᱠᱷᱩᱫ ᱠᱚᱢᱮᱱᱴ ᱤᱧ ᱠᱚᱢᱮᱱᱴ ᱞᱮᱫᱟ᱾ ᱵᱟᱨ ᱦᱚᱲ ᱠᱤᱱ ᱵᱮᱱᱟᱣ ᱞᱮᱫᱟ, ᱵᱟᱱᱟ ᱦᱚᱲᱟᱜ ᱵᱷᱤᱰᱤᱭᱳ ᱨᱮᱜᱮ ᱤᱧ ᱫᱚᱧ ᱠᱚᱢᱮᱱᱴ ᱞᱮᱫᱟ᱾ ᱢᱮᱱᱠᱷᱟᱱ ᱢᱤᱫ ᱦᱚᱲ ᱫᱚ ᱚᱱᱟ ᱠᱚᱢᱮᱱᱴ ᱨᱮᱱᱟᱜ ᱜᱮ ᱵᱷᱤᱰᱤᱭᱳᱭ ᱵᱮᱱᱟᱣ ᱠᱮᱫᱟ ᱟᱨ ᱤᱧ ᱨᱤᱯᱞᱟᱭ ᱮ ᱮᱢᱟᱣ ᱠᱟᱣᱫᱤᱧᱟ᱾ ᱟᱫᱚ ᱪᱮᱫ ᱩᱱᱠᱩ ᱥᱟᱹᱨᱤᱜᱮ ᱵᱤᱵᱽᱞᱤᱠᱮᱞᱤ ᱠᱚ ᱰᱤᱯᱷᱮᱱᱰ ᱫᱟᱲᱮ ᱠᱟᱣᱫᱟ? ᱡᱟᱦᱟᱱ ᱚᱱᱟ ᱢᱩᱨᱛᱤ ᱯᱩᱡᱟ ᱥᱟᱯᱳᱨᱴ ᱨᱮ ᱩᱱᱠᱩ ᱴᱷᱮᱱ ᱵᱟᱭᱵᱮᱞ ᱨᱮᱱᱟᱜ ᱡᱟᱦᱟᱱᱟᱜ ᱨᱮᱯᱷᱟᱨᱮᱱᱥ ᱛᱟᱦᱮᱸ ᱠᱟᱱᱟ? ᱛᱚᱵᱮ ᱚᱱᱟ ᱠᱚ ᱵᱷᱤᱰᱤᱭᱳ ᱠᱞᱤᱯᱥ ᱟᱵᱚ ᱵᱚᱱ ᱧᱮᱞᱟ ᱟᱨ ᱟᱵᱚ ᱦᱚᱸ ᱵᱤᱵᱽᱞᱤᱠᱮᱞᱤ ᱨᱮᱥᱯᱚᱱᱥ ᱵᱚᱱ ᱮᱢᱟ᱾ ᱡᱟᱦᱟᱸᱭ ᱠᱨᱤᱥᱪᱟᱱ ᱦᱚᱲ ᱢᱮᱱᱟᱜ ᱠᱚᱣᱟ, ᱠᱨᱤᱥᱪᱟᱱ ᱫᱷᱚᱨᱚᱢ ᱫᱚ ᱵᱟᱨ ᱞᱮᱠᱟ ᱛᱮᱵᱚᱱ ᱵᱟᱲᱟᱭᱟ, ᱵᱟᱨ ᱵᱷᱟᱜᱽ ᱨᱮ ᱦᱟᱹᱴᱤᱧ ᱟᱠᱟᱱᱟ᱾ ᱡᱟᱦᱟᱸ ᱫᱚ ᱢᱤᱫᱴᱮᱱ ᱫᱚ ᱯᱨᱚᱴᱮᱥᱴᱮᱱᱴ ᱠᱚ ᱢᱮᱛᱟᱜ ᱠᱟᱱᱟ ᱟᱨ ᱢᱤᱫᱴᱮᱱ ᱫᱚ ᱨᱳᱢᱟᱱ ᱠᱮᱛᱷᱚᱞᱤᱠ᱾ ᱟᱨ ᱱᱩᱭ ᱵᱚᱭᱦᱟᱭ ᱠᱚᱢᱮᱱᱴ ᱟᱠᱟᱫ ᱛᱟᱵᱚᱱ, ᱚᱱᱠᱟᱱ ᱢᱟᱱᱣᱟ ᱜᱮ ᱱᱚᱣᱟ ᱫᱚ ᱵᱟᱨ ᱵᱷᱟᱜᱽ ᱨᱮᱠᱚ ᱦᱟᱹᱴᱤᱧ ᱟᱠᱟᱫᱟ᱾ ᱟᱨ ᱩᱱᱠᱩ ᱚᱠᱚᱭᱴᱟᱜ ᱠᱚ ᱦᱟᱹᱴᱤᱧ ᱟᱠᱟᱫᱟ, ᱩᱱᱠᱩ ᱫᱚ ᱢᱚᱱᱮᱨᱮ ᱥᱮ ᱚᱠᱟ ᱞᱮᱠᱟ ᱴᱷᱮᱡ ᱵᱟᱠᱚ ᱵᱩᱡᱽ ᱞᱮᱫᱟ ᱥᱮ ᱵᱟᱠᱚ ᱵᱟᱲᱟᱭᱟ ᱢᱮᱱᱛᱮ ᱚᱱᱟ ᱞᱮᱠᱟ ᱛᱮᱠᱚ ᱦᱟᱹᱴᱤᱧ ᱠᱮᱫᱟ᱾ ᱱᱩᱭ ᱦᱚᱯᱚᱱ ᱵᱟ ᱤᱧᱟᱹᱜ ᱠᱚᱢᱮᱱᱴ ᱧᱮᱞ ᱠᱟᱛᱮ ᱵᱷᱤᱰᱤᱭᱳᱭ ᱵᱮᱱᱟᱣ ᱠᱟᱫᱟ ᱟᱨᱮ ᱢᱮᱱᱫᱟ, ᱱᱩᱭ ᱞᱮᱠᱟᱱ ᱦᱚᱲ ᱜᱮ ᱠᱨᱤᱥᱪᱟᱱᱤᱴᱤ ᱫᱚ ᱵᱟᱨ ᱵᱷᱟᱜᱽ ᱨᱮᱠᱚ ᱦᱟᱹᱴᱤᱧ ᱠᱟᱫᱟ᱾ ᱟᱫᱚ ᱯᱟᱦᱞᱮ ᱚᱱᱟ ᱠᱚᱢᱮᱱᱴ ᱵᱚᱱ ᱧᱮᱞ ᱞᱟᱦᱟ ᱨᱮᱜᱮ ᱪᱮᱫ ᱤᱧ ᱠᱚᱢᱮᱱᱴ ᱟᱠᱟᱫ ᱟᱨ ᱩᱱᱤ ᱵᱷᱤᱰᱤᱭᱳᱭ ᱵᱮᱱᱟᱣ ᱟᱠᱟᱫ᱾ ᱢᱩᱨᱛᱤ ᱵᱮᱱᱟᱣ ᱥᱮ ᱢᱩᱨᱛᱤ ᱯᱩᱡᱟᱹ ᱵᱟᱭᱵᱮᱞ ᱞᱮᱠᱟ ᱛᱮᱫᱚ ᱵᱟᱹᱲᱤᱡ ᱜᱮᱭᱟ᱾ ᱠᱨᱤᱥᱴᱟᱱ ᱦᱩᱭ ᱠᱟᱛᱮ ᱱᱚᱝᱠᱟ ᱰᱤᱯᱷᱮᱱᱰ ᱵᱟᱝ ᱵᱷᱟᱜᱮᱭᱟ᱾ ᱤᱥᱚᱨ ᱥᱮᱵᱟᱣᱟᱭ ᱞᱟᱹᱜᱤᱫ ᱢᱩᱨᱛᱤ ᱪᱮᱫᱟᱜ ᱡᱟᱹᱨᱩᱲᱚᱜ ᱠᱟᱱᱟ? ᱦᱩᱫᱤᱥ ᱤᱫᱟᱹᱧ ᱵᱷᱤᱰᱤᱭᱳ ᱵᱟᱹᱧ ᱵᱮᱱᱟᱣᱟ, ᱢᱮᱱᱠᱷᱟᱱ ᱡᱤᱥᱩᱭ ᱢᱮᱛᱟᱢ ᱠᱟᱱ ᱪᱮᱱᱮᱞ ᱟᱨ ᱟᱢ ᱦᱚᱸ ᱥᱟᱯᱳᱨᱴ ᱨᱮᱢ ᱦᱩᱭᱱᱟ᱾ ᱵᱷᱟᱜᱮ ᱴᱷᱤᱠ ᱦᱩᱫᱤᱥ ᱵᱮᱱ, ᱵᱟᱝᱠᱷᱟᱱ ᱵᱷᱤᱰᱤᱭᱳ ᱵᱮᱱᱟᱣ ᱦᱩᱭᱩᱜᱼᱟ ᱟᱵᱮᱱ ᱵᱤᱨᱳᱫᱷ ᱨᱮ᱾ ᱛᱚᱵᱮ ᱤᱧᱤᱧ ᱠᱚᱢᱮᱱᱴ ᱠᱟᱫᱟ, ᱢᱩᱨᱛᱤ ᱯᱩᱡᱟ ᱫᱚ ᱜᱟᱞᱟᱛ ᱜᱮᱭᱟ᱾ ᱟᱨ ᱥᱟᱶ ᱥᱟᱶᱛᱮ ᱢᱤᱫᱴᱮᱡ ᱠᱚᱥᱪᱮᱱ ᱦᱚᱸᱧ ᱠᱩᱞᱤ ᱠᱟᱫᱮᱭᱟ, ᱤᱥᱥᱚᱨ ᱥᱮᱵᱟᱣᱟᱭ ᱞᱟᱹᱜᱤᱫ ᱢᱩᱨᱛᱤ ᱫᱚ ᱪᱮᱫᱟᱜ ᱡᱟᱹᱨᱩᱲᱚᱜ ᱠᱟᱱᱟ? ᱛᱚᱵᱮ ᱱᱤᱭᱟᱹ ᱨᱮᱱᱟᱜ ᱡᱚᱵᱟᱵ ᱮᱢ ᱦᱚᱸ ᱵᱟᱭ ᱮᱢ ᱫᱟᱲᱮ ᱠᱟᱣᱫᱟ᱾ ᱯᱩᱨᱟᱹ ᱵᱷᱤᱰᱤᱭᱳ ᱨᱮ ᱱᱟᱥᱮᱱᱟᱜ ᱦᱚᱸ ᱚᱱᱟ ᱴᱚᱯᱤᱠ ᱴᱟᱪ ᱦᱚᱸ ᱵᱟᱭ ᱴᱟᱪ ᱠᱟᱫᱟ᱾ ᱟᱨ ᱤᱧ ᱪᱮᱫ ᱞᱮᱠᱟᱭ ᱢᱮᱛᱟᱹᱧ ᱠᱟᱱᱟ ᱠᱤ ᱱᱩᱭ ᱞᱮᱠᱟᱱ ᱦᱚᱲ ᱵᱟᱨ ᱦᱟᱹᱴᱤᱧ ᱨᱮᱠᱚ ᱦᱟᱹᱴᱤᱧ ᱟᱠᱟᱫᱟ ᱠᱷᱨᱤᱥᱪᱟᱱᱤᱴᱤ ᱫᱚ᱾ ᱛᱚᱵᱮ ᱱᱤᱭᱟᱹ ᱠᱟᱛᱷᱟ ᱱᱩᱭ ᱢᱟᱹᱥᱤᱦᱤ ᱟᱵᱚᱨᱮᱱ ᱡᱚ ᱢᱤᱥᱨᱟ ᱠᱟᱱᱟᱭ, ᱩᱱᱤ ᱦᱚᱸᱭᱮ ᱢᱮᱛᱟᱣ ᱠᱟᱣᱫᱮᱭᱟ᱾ ᱟᱢ ᱞᱮᱠᱟᱱ ᱢᱟᱱᱣᱟ, ᱟᱢ ᱞᱮᱠᱟᱱ ᱢᱟᱱᱣᱟ ᱜᱮ ᱟᱵᱚᱣᱟᱜ ᱵᱟᱨ ᱜᱨᱩᱯ ᱨᱮᱠᱚ ᱦᱟᱹᱴᱤᱧ ᱟᱠᱟᱫᱟ᱾ ᱟᱢ ᱞᱮᱠᱟᱱ ᱵᱤᱥᱣᱟᱹᱥᱤ ᱜᱮ ᱟᱵᱚᱣᱟᱜ ᱡᱟᱦᱟᱸ ᱫᱚ ᱫᱷᱚᱨᱚᱢ ᱠᱟᱱ ᱛᱟᱵᱚᱱ, ᱠᱷᱨᱤᱥᱪᱟᱱ ᱫᱷᱚᱨᱚᱢ, ᱱᱚᱣᱟ ᱵᱟᱨ ᱜᱨᱩᱯ ᱨᱮᱠᱚ ᱦᱟᱹᱴᱤᱧ ᱟᱠᱟᱫᱟ᱾ ᱟᱨ ᱚᱱᱟ ᱫᱚ ᱦᱩᱭᱩᱜ ᱠᱟᱱᱟ ᱯᱨᱚᱴᱮᱥᱴᱮᱱᱴ ᱟᱨ ᱨᱳᱢᱟᱱ ᱠᱮᱛᱷᱚᱞᱤᱠ᱾ ᱱᱩᱭ ᱦᱚᱯᱚᱱ ᱵᱟ ᱮᱴᱟᱜ ᱠᱚᱜᱮ ᱠᱷᱨᱤᱥᱪᱟᱱᱤᱴᱤ ᱵᱟᱨ ᱵᱷᱟᱜᱽ ᱨᱮ ᱦᱟᱹᱴᱤᱧ ᱵᱟᱞᱟᱭ ᱢᱮᱛᱟ ᱠᱚ ᱠᱟᱱᱟ, ᱢᱮᱱᱠᱷᱟᱱ ᱟᱡ ᱮ ᱪᱮᱫ ᱪᱤᱠᱟᱹᱭᱮᱫ ᱠᱟᱱᱟ? ᱪᱮᱫ ᱠᱷᱨᱤᱥᱪᱟᱱ ᱠᱟᱱᱛᱮ, ᱢᱤᱫᱴᱮᱡ ᱢᱟᱹᱥᱤᱦᱤ ᱵᱚᱭᱦᱟ ᱠᱟᱱᱛᱮ ᱱᱩᱭᱟᱜ ᱠᱚᱨᱛᱚᱵᱽᱵᱚ ᱛᱟᱦᱮᱸ ᱠᱟᱱᱟ, ᱡᱮᱭᱥᱮ ᱡᱤᱥᱩ ᱢᱟᱹᱥᱤ ᱢᱮᱱ ᱠᱟᱫᱟ, ᱞᱟᱦᱟᱨᱮ ᱟᱯᱮᱨᱮᱱ ᱵᱚᱭᱦᱟ ᱥᱚᱸᱜᱮ ᱥᱚᱞᱦᱚᱜ ᱯᱮ, ᱟᱨ ᱚᱱᱟ ᱠᱟᱹᱢᱤ ᱜᱮ ᱟᱞᱮ ᱞᱮ ᱪᱤᱠᱟᱹᱭᱮᱫᱟ᱾ ᱢᱮᱱᱠᱷᱟᱱ ᱱᱩᱭ ᱫᱚ ᱪᱮᱫ ᱪᱤᱠᱟᱹᱭᱮᱫ ᱠᱟᱱᱟ? ᱟᱡ ᱵᱷᱤᱰᱤᱭᱳᱭᱮ ᱵᱮᱱᱟᱣᱮᱫ ᱠᱟᱱᱟ, ᱠᱚᱢᱮᱱᱴ ᱨᱮᱜᱮ ᱵᱷᱤᱰᱤᱭᱳᱭᱮ ᱵᱮᱱᱟᱣᱮᱫ ᱠᱟᱱᱟ᱾ ᱱᱩᱭ ᱫᱚ ᱯᱟᱦᱞᱮ ᱱᱤᱭᱟᱹ ᱞᱮᱠ ᱛᱟᱦᱮᱸ ᱠᱟᱱ ᱛᱟᱭᱟ ᱡᱮ ᱯᱟᱞᱮ ᱟᱯᱟᱥ ᱨᱮ ᱜᱟᱞᱢᱟᱨᱟᱣ ᱠᱮ ᱠᱮᱭᱟ, ᱪᱮᱫ ᱦᱩᱭᱩᱜᱼᱟ ᱪᱮᱫ ᱵᱟᱝ, ᱥᱟᱹᱦᱤ ᱠᱟᱱᱟ ᱥᱮ ᱜᱟᱞᱟᱛ ᱠᱟᱱᱟ, ᱯᱟᱞᱮ ᱚᱱᱟ ᱵᱤᱥᱚᱭ ᱨᱮ ᱱᱩᱭ ᱫᱚ ᱯᱟᱦᱞᱮ ᱜᱟᱞᱢᱟᱨᱟᱣ ᱞᱮᱠ ᱛᱟᱦᱮᱸ ᱠᱟᱱ ᱛᱟᱭᱟ ᱟᱨ ᱥᱚᱞᱦᱚ ᱞᱮᱠ ᱛᱟᱦᱮᱸ ᱠᱟᱱ ᱛᱟᱭᱟ᱾ ᱢᱮᱱᱠᱷᱟᱱ ᱱᱩᱭ ᱫᱚ ᱪᱮᱫ ᱮ ᱪᱤᱠᱟ ᱠᱮᱫᱟ? ᱚᱱᱟ ᱠᱚᱢᱮᱱᱴ ᱠᱟᱱᱟ, ᱚᱱᱟ ᱩᱯᱚᱨ ᱨᱮᱜᱮ ᱵᱷᱤᱰᱤᱭᱳᱭᱮ ᱵᱮᱱᱟᱣᱮᱫ ᱠᱟᱱᱟ ᱟᱨ ᱱᱤᱭᱟᱹ ᱦᱚᱲᱮ ᱪᱮᱞᱮᱧᱡᱽ ᱮᱢᱟ ᱠᱚ ᱠᱟᱱᱟ ᱡᱮ ᱤᱧ ᱫᱚ ᱥᱚᱞᱦᱚ ᱞᱟᱹᱜᱤᱫ ᱫᱚ ᱛᱮᱭᱟᱨ ᱵᱟᱹᱱᱩᱧᱟ᱾ ᱛᱚᱵᱮ ᱱᱩᱭ ᱡᱤᱥᱩ ᱢᱟᱹᱥᱤ ᱪᱮᱫ ᱮ ᱢᱮᱛᱟᱣᱟᱭ ᱠᱮᱭᱟ? ᱪᱮᱫ ᱩᱱᱤ ᱫᱚ ᱯᱚᱨᱤᱵᱟᱨ ᱨᱟᱹᱯᱩᱫ ᱵᱟᱞᱟᱭ ᱢᱮᱛᱟᱣᱟᱭ ᱠᱮᱭᱟ? ᱢᱟᱹᱛᱤ 10 ᱚᱫᱷᱭᱟᱭ 34 ᱟᱨ 35 ᱨᱮ ᱡᱚ ᱚᱞ ᱠᱟᱱᱟ, ᱡᱤᱥᱩ ᱢᱟᱹᱥᱤ ᱡᱚᱭ ᱦᱮᱡ ᱞᱮᱱᱟ ᱛᱟᱞᱣᱟᱨ ᱟᱹᱜᱩ ᱠᱟᱛᱮ ᱟᱨᱮ ᱢᱮᱱᱮᱫ ᱠᱟᱱᱟ, ᱵᱟᱯ ᱟᱨ ᱵᱮᱴᱟ ᱵᱤᱪ ᱨᱮ ᱤᱧ ᱫᱚ ᱛᱟᱞᱣᱟᱨ ᱪᱟᱞᱟᱣ ᱤᱧ ᱦᱮᱡ ᱠᱟᱱᱟ, ᱢᱟ ᱟᱨ ᱵᱮᱴᱤ ᱵᱤᱪ ᱨᱮ ᱛᱟᱞᱣᱟᱨ ᱪᱟᱞᱟᱣ ᱤᱧ ᱦᱮᱡ ᱠᱟᱱᱟ᱾ ᱪᱮᱫ ᱱᱩᱭ ᱫᱚ ᱯᱚᱨᱤᱵᱟᱨ ᱨᱟᱹᱯᱩᱫ ᱵᱟᱞᱟᱭ ᱢᱮᱛᱟᱣᱟᱭ ᱠᱮᱭᱟ? ᱣᱟᱪᱚᱱ ᱞᱮᱠᱟᱛᱮᱢ ᱜᱟᱞᱟᱛ ᱜᱮ ᱠᱷᱟᱡ ᱟᱨ ᱵᱟᱢ ᱮᱠᱥᱮᱯᱴ ᱮᱫ ᱠᱟᱱ ᱠᱷᱟᱡ, ᱤᱧ ᱫᱚ ᱟᱢ ᱵᱟᱹᱧ ᱥᱚᱞᱦᱚ ᱢᱮᱭᱟ᱾ ᱪᱮᱫᱟᱜ ᱥᱮ ᱣᱟᱪᱚᱱ ᱫᱚᱭ ᱢᱮᱱᱮᱫ ᱠᱟᱱᱟ, ᱟᱜᱟᱨ ᱥᱟᱹᱦᱤ ᱞᱮᱠᱟᱛᱮ ᱟᱢ ᱵᱟᱢ ᱪᱟᱞᱟᱜ ᱠᱟᱱᱟ, ᱡᱤᱥᱩ ᱢᱟᱹᱥᱤᱭᱟᱜ ᱠᱟᱛᱷᱟ ᱞᱮᱠᱟᱛᱮ, ᱵᱟᱭᱵᱮᱞ ᱞᱮᱠᱟᱛᱮ ᱵᱟᱢ ᱪᱟᱞᱟᱜ ᱠᱟᱱᱟ, ᱛᱚᱵᱮ ᱫᱚ ᱵᱟᱭᱵᱮᱞ ᱨᱮᱱᱟᱜ ᱣᱟᱪᱚᱱ ᱜᱮ ᱢᱮᱱᱮᱫ ᱠᱟᱱᱟ, ᱚᱱᱠᱟᱱ ᱠᱚ ᱦᱚᱲ ᱥᱚᱸᱜᱮ ᱫᱚ ᱟᱞᱟᱜᱽ ᱨᱮ ᱛᱟᱦᱮᱱ ᱯᱮ᱾ ᱟᱨ ᱱᱚᱜᱼᱚ ᱱᱤᱭᱟᱹ ᱪᱚᱞᱛᱮ ᱛᱮᱜᱮ ᱵᱟᱨ ᱵᱷᱟᱜᱽ ᱨᱮᱫᱚ ᱦᱟᱹᱴᱤᱧ ᱠᱟᱱᱟ, ᱟᱢ ᱞᱮᱠᱟᱱᱟᱜ ᱦᱩᱫᱤᱥ ᱞᱮᱠᱟ ᱛᱮᱜᱮ᱾ ᱪᱮᱫᱟᱜ ᱡᱮ ᱟᱢ ᱫᱚ ᱥᱚᱞᱦᱚᱜ ᱜᱮ ᱵᱟᱝ ᱥᱟᱱᱟᱭᱮᱫ ᱢᱮ ᱠᱟᱱᱟ᱾ ᱟᱨ ᱡᱚ ᱪᱮᱞᱮᱧᱡᱽ ᱮᱢ ᱮᱢ ᱠᱟᱱᱟ, ᱚᱱᱟ ᱪᱮᱞᱮᱧᱡᱽ ᱤᱧ ᱮᱠᱥᱮᱯᱴ ᱮᱫ ᱠᱟᱱᱟ᱾ ᱟᱨ ᱛᱤᱱᱟᱹᱜ ᱮᱢ ᱵᱟᱲᱟᱭᱟ, ᱫᱮᱞᱟ ᱞᱟᱦᱟ ᱥᱮᱫ ᱞᱟᱝ ᱜᱟᱞᱢᱟᱨᱟᱣᱟ᱾ ᱛᱚ ᱢᱩᱨᱛᱤ ᱯᱩᱡᱟᱹ ᱫᱚ ᱚᱠᱟᱴᱟᱜ ᱫᱚᱞ ᱨᱮᱱ ᱜᱮ ᱢᱩᱨᱛᱤ ᱫᱚ ᱵᱟᱠᱚ ᱯᱩᱡᱟᱹ ᱟᱠᱚ ᱠᱟᱱᱟ᱾ ᱱᱩᱭ ᱡᱟᱦᱟᱸᱭ ᱢᱮᱱᱫᱟ ᱢᱩᱨᱛᱤ ᱯᱩᱡᱟᱹ, ᱱᱚᱣᱟ ᱫᱚ ᱢᱩᱨᱛᱤ ᱯᱩᱡᱟᱹ ᱫᱚ ᱵᱟᱠᱚ ᱯᱩᱡᱟᱹᱭᱮᱫᱟ ᱚᱠᱚᱭᱴᱟᱜ ᱫᱚᱞ ᱜᱮ᱾ ᱱᱚᱣᱟ ᱫᱚ ᱢᱩᱨᱛᱤ ᱠᱚ ᱫᱚᱦᱚ ᱟᱠᱟᱫ ᱠᱚᱣᱟ, ᱚᱱᱟ ᱫᱚ ᱢᱤᱫᱴᱮᱱ ᱧᱮᱞ ᱧᱟᱢᱚᱜ ᱪᱤᱱᱦᱟᱹ ᱞᱮᱠᱟᱛᱮ᱾ ᱱᱩᱭ ᱦᱚᱯᱚᱱ ᱵᱟ ᱯᱩᱨᱟᱹ ᱨᱤᱥᱟᱨᱪ ᱠᱟᱛᱮ ᱫᱩᱲᱩᱵ ᱠᱟᱱᱟ ᱟᱨ ᱮ ᱵᱟᱲᱟᱭ ᱫᱟᱲᱮᱭᱟᱜ ᱠᱟᱱᱟ ᱡᱮ ᱛᱤᱱᱟᱹᱜ ᱰᱤᱱᱚᱢᱤᱱᱮᱥᱚᱱ ᱢᱮᱱᱟᱜ ᱥᱮ ᱡᱟᱦᱟᱸ ᱫᱚᱞ ᱢᱮᱱᱟᱜ, ᱚᱱᱟ ᱨᱮᱫᱚ ᱢᱩᱨᱛᱤ ᱯᱩᱡᱟᱹ ᱫᱚ ᱚᱠᱚᱭ ᱜᱮ ᱵᱟᱠᱚ ᱢᱩᱨᱛᱤ ᱯᱩᱡᱟᱹᱭᱮᱫᱟ᱾ ᱚᱱᱟ ᱤᱭᱟᱹ ᱛᱮᱜᱮ ᱟᱹᱰᱤ ᱠᱚᱱᱯᱷᱟᱨᱢ ᱠᱟᱛᱮ ᱮ ᱨᱚᱲ ᱫᱟᱲᱮᱭᱟᱜ ᱠᱟᱱᱟ᱾ ᱟᱨ ᱱᱤᱭᱟᱹ ᱠᱟᱛᱷᱟ ᱤᱧ ᱢᱚᱛᱚ ᱫᱚ ᱵᱟᱝ, ᱱᱩᱭ ᱟᱵᱚᱨᱮᱱ ᱢᱤᱥᱨᱟ ᱦᱚᱸᱭ ᱢᱮᱛᱟᱣ ᱠᱟᱣᱫᱮᱭᱟ᱾ ᱟᱹᱰᱤ ᱫᱷᱮᱭᱟᱱ ᱛᱮ ᱟᱸᱡᱚᱢ ᱯᱮ᱾ ᱮᱴᱟᱜ ᱤᱥᱟᱹᱭ ᱦᱚᱸ ᱱᱚᱝᱠᱟ ᱢᱮᱱᱟᱜ ᱠᱚᱣᱟ ᱡᱟᱦᱟᱸᱭ ᱫᱚᱠᱚ ᱢᱩᱨᱛᱤ ᱠᱚ ᱯᱩᱡᱟᱹᱣᱟᱜ ᱠᱟᱱᱟ᱾ ᱚᱠᱟ ᱴᱷᱮᱱ ᱧᱮᱞ ᱠᱮᱫ ᱠᱚᱣᱟ? ᱟᱢ ᱴᱷᱮᱱ ᱡᱟᱦᱟᱱ ᱯᱨᱩᱯᱷ ᱢᱮᱱᱟᱜᱼᱟ ᱚᱱᱠᱟᱱᱟᱜ ᱡᱮ ᱢᱮᱱᱛᱮ ᱩᱱᱠᱩ ᱠᱚ ᱯᱩᱡᱟᱹᱣᱟᱜ ᱠᱟᱱᱟ? ᱟᱢ ᱚᱠᱟᱨᱮᱢ ᱧᱮᱞ ᱠᱮᱫ ᱠᱚᱣᱟ ᱨᱳᱢᱟᱱ ᱠᱮᱛᱷᱚᱞᱤᱠ ᱵᱟᱞᱟ ᱦᱚᱸ ᱵᱚᱞᱮ ᱪᱮᱫ ᱠᱚ ᱢᱮᱱᱫᱟ, ᱢᱩᱨᱛᱤ ᱠᱚ ᱯᱩᱡᱟᱹᱣ ᱟᱠᱚ? ᱱᱚᱰᱮ ᱱᱩᱭ ᱨᱳᱢᱟᱱ ᱠᱮᱛᱷᱚᱞᱤᱠᱟᱜ ᱧᱩᱛᱩᱢᱮ ᱧᱩᱢᱮᱫ ᱠᱟᱱᱟ᱾ ᱱᱩᱭ ᱫᱚ ᱚᱠᱟᱨᱮ ᱨᱤᱥᱟᱨᱪ ᱠᱮᱫᱟ ᱡᱮ ᱱᱩᱭ ᱟᱵᱚᱨᱮᱱ ᱢᱤᱥᱨᱟ ᱨᱳᱢᱟᱱ ᱠᱮᱛᱷᱚᱞᱤᱠᱟᱜ ᱧᱩᱛᱩᱢᱮ ᱧᱩᱢ ᱟᱠᱟᱫᱟ? ᱰᱟᱭᱨᱮᱠᱴ ᱠᱮᱛᱷᱚᱞᱤᱠ ᱫᱚ ᱵᱟᱢ ᱨᱚᱲ ᱠᱟᱫᱟ, ᱢᱮᱱᱠᱷᱟᱱ ᱴᱟᱨᱜᱮᱴ ᱮᱫᱟ ᱡᱮ ᱡᱟᱦᱟᱸᱭ ᱤᱥᱟᱹᱭ ᱦᱚᱲ ᱦᱚᱸ ᱱᱚᱝᱠᱟ ᱢᱮᱱᱟᱜ ᱠᱚᱣᱟ ᱡᱟᱦᱟᱸᱭ ᱫᱚ ᱢᱩᱨᱛᱤ ᱠᱚ ᱯᱩᱡᱟᱹᱣᱟᱜ ᱠᱟᱱᱟ᱾ ᱛᱚᱵᱮ ᱡᱟᱵ ᱰᱟᱭᱨᱮᱠᱴ ᱨᱳᱢᱟᱱ ᱠᱮᱛᱷᱚᱞᱤᱠ ᱵᱟᱭ ᱢᱮᱱ ᱠᱟᱫᱟ, ᱟᱨ ᱟᱢ ᱦᱚᱸᱢ ᱵᱟᱰᱟᱭ ᱜᱮᱭᱟ ᱡᱮ ᱡᱟᱦᱟᱸ ᱰᱤᱱᱚᱢᱤᱱᱮᱥᱚᱱ ᱨᱮᱱ ᱥᱮ ᱡᱟᱦᱟᱸᱭ ᱫᱚᱞ ᱨᱮᱱ ᱫᱚ ᱢᱩᱨᱛᱤ ᱵᱟᱠᱚ ᱯᱩᱡᱟᱹ ᱟᱠᱚ ᱠᱟᱱᱟ, ᱛᱚᱵᱮ ᱫᱚ ᱟᱢ ᱨᱤᱭᱮᱠᱥᱚᱱ ᱪᱮᱫᱟᱜ ᱮᱢ ᱮᱢ ᱠᱮᱫᱟ? ᱟᱢ ᱢᱟ ᱪᱩᱯᱪᱟᱯ ᱛᱟᱦᱮᱸ ᱞᱮᱠ ᱛᱟᱦᱮᱸ ᱠᱟᱱ ᱛᱟᱢᱟ, ᱢᱮᱱᱠᱷᱟᱱ ᱟᱢ ᱫᱚ ᱨᱮᱥᱯᱚᱱᱥ ᱵᱷᱤᱰᱤᱭᱳᱢ ᱵᱮᱱᱟᱣ ᱠᱟᱫᱟ᱾ ᱟᱨ ᱱᱤᱭᱟᱹ ᱛᱮᱜᱮ ᱟᱢᱮᱢ ᱮᱠᱥᱮᱯᱴ ᱫᱟ ᱡᱮ ᱟᱢ ᱫᱚ ᱢᱩᱨᱛᱤ ᱯᱩᱡᱟᱹ ᱦᱚᱲ ᱠᱟᱱᱟᱢ ᱢᱮᱱᱛᱮ, ᱡᱮᱭᱥᱮ ᱱᱩᱭ ᱵᱚᱭᱦᱟᱭ ᱮᱠᱥᱮᱯᱴ ᱮᱫ ᱠᱟᱱᱟ᱾ ᱛᱟᱨ ᱢᱟᱱᱮ ᱪᱮᱫ ᱵᱩᱡᱷᱟᱹᱜ ᱠᱟᱱᱟ? ᱟᱵᱚ ᱫᱚ ᱢᱩᱨᱛᱤ ᱥᱮᱵᱟ ᱦᱚᱲ ᱠᱟᱱᱟ ᱵᱚᱱ ᱟᱨ ᱢᱩᱨᱛᱤ ᱞᱮᱠᱟ ᱵᱚᱱ ᱛᱟᱦᱮᱱᱟ᱾ ᱚᱠᱚᱭᱴᱟᱜ ᱵᱚᱠᱟᱭ ᱢᱮᱱᱫᱟ? ᱱᱚᱣᱟ ᱢᱤᱫᱴᱮᱡ ᱪᱮᱱᱮᱞ ᱨᱮᱠᱚ ᱟᱯᱞᱳᱰ ᱠᱟᱫᱟ᱾ ᱚᱠᱚᱭᱴᱟᱜ ᱢᱮᱱᱫᱟ? ᱱᱚᱣᱟ ᱩᱱᱤ ᱨᱤᱯᱞᱟᱭ ᱮᱢᱟᱭ ᱢᱮ, ᱨᱤᱯᱞᱟᱭ᱾ ᱟᱞᱮ ᱫᱚ ᱪᱮᱫ ᱛᱚᱵᱮ ᱱᱩᱭ ᱵᱚᱭᱦᱟ ᱡᱚ ᱮᱠᱥᱴᱨᱟ ᱠᱷᱤᱞᱟᱲᱤ ᱟᱹᱜᱩ ᱠᱟᱛᱮ ᱮ ᱰᱤᱯᱷᱮᱱᱰ ᱮᱫ ᱠᱟᱱᱟ, ᱮᱱ ᱨᱮᱦᱚᱸᱭ ᱯᱷᱮᱞ ᱟᱠᱟᱱᱟ᱾ ᱟᱨ ᱱᱤᱭᱟᱹᱭ ᱥᱟᱵᱤᱛ ᱮᱫ ᱠᱟᱱᱟ ᱡᱮ ᱱᱩᱭ ᱢᱤᱥᱨᱟ ᱡᱚ ᱵᱷᱤᱰᱤᱭᱳ ᱵᱮᱱᱟᱣ ᱞᱮᱫ ᱢᱩᱨᱛᱤ ᱯᱩᱡᱟᱹ ᱩᱯᱚᱨ ᱛᱮ, ᱱᱤᱭᱟᱹ ᱵᱷᱤᱰᱤᱭᱳ ᱫᱚ ᱟᱯᱮ ᱞᱮᱠᱟᱱ ᱦᱚᱲ ᱠᱚ ᱞᱟᱹᱜᱤᱫ ᱠᱟᱱ ᱜᱮᱭᱟ᱾ ᱨᱚᱲ ᱨᱚᱲ ᱛᱮ ᱫᱤᱢᱟᱜᱽ ᱨᱮ ᱦᱮᱡ ᱟᱭ ᱠᱟᱱᱟ ᱟᱨ ᱮ ᱵᱩᱡᱷᱟᱹᱣᱮᱫ ᱠᱟᱱᱟ ᱡᱮ ᱤᱧ ᱫᱚ ᱜᱟᱞᱟᱛ ᱴᱨᱮᱠ ᱨᱮ ᱢᱤᱱᱟᱹᱧᱟ, ᱛᱚᱵᱮ ᱱᱤᱭᱟᱹ ᱠᱟᱛᱷᱟᱭ ᱢᱮᱱᱮᱫ ᱠᱟᱱᱟ᱾ ᱵᱟᱝ, ᱱᱚᱣᱟ ᱫᱚ ᱤᱥᱟᱹᱭ ᱦᱚᱲᱮ ᱤᱭᱟᱹ ᱠᱚᱣᱟ ᱢᱮᱭᱟ ᱥᱮ ᱵᱤᱫᱤᱱ ᱦᱚᱲ ᱠᱟᱱᱟᱭ? ᱤᱥᱟᱹᱭ ᱦᱚᱲ ᱠᱟᱱᱟᱭ᱾ ᱵᱟᱝ, ᱤᱧ ᱫᱚ ᱵᱟᱝ, ᱢᱟᱱᱮ ᱟᱵᱚ ᱤᱭᱟᱹ, ᱢᱟᱱᱮ ᱟᱠᱚ ᱪᱮᱫᱟᱜ ᱤᱭᱟᱹ ᱢᱩᱨᱛᱤ ᱵᱟᱠᱚ ᱥᱮᱣᱟ, ᱚᱱᱟ ᱵᱟᱵᱚᱛ ᱨᱮ ᱞᱟᱹᱭ ᱠᱮᱫᱟ ᱵᱟᱝ᱾ ᱟᱨ ᱚᱠᱚᱭ ᱢᱩᱨᱛᱤ ᱠᱚ ᱥᱮᱣᱟᱣᱟᱜ ᱠᱟᱱᱟ, ᱩᱱᱠᱩ ᱦᱚᱸᱭ ᱢᱮᱱ ᱠᱟᱜ ᱠᱚᱣᱟ ᱡᱮ ᱟᱯᱮ ᱢᱩᱨᱛᱤ ᱪᱮᱫᱟᱜ ᱯᱮ ᱥᱮᱣᱟᱣᱟᱜ ᱠᱟᱱᱟ, ᱚᱱᱟ ᱵᱟᱵᱚᱛ ᱨᱮ᱾ ᱦᱮᱸ᱾ ᱨᱮᱥᱯᱚᱱᱥ ᱵᱷᱤᱰᱤᱭᱳ ᱵᱮᱱᱟᱣ ᱠᱟᱛᱮ ᱛᱤᱱᱟᱹᱜ ᱯᱮ ᱰᱨᱟᱢᱟᱭᱮᱫᱟ, ᱟᱯᱮ ᱛᱮᱜᱮ ᱟᱯᱮᱭᱟᱜ ᱯᱚᱨᱫᱟ ᱯᱮ ᱯᱷᱟᱸᱥ ᱮᱫᱟ ᱟᱨ ᱯᱮ ᱥᱟᱵᱤᱛ ᱮᱫᱟ ᱡᱮ ᱟᱯᱮ ᱫᱚ ᱢᱩᱨᱛᱤ ᱯᱩᱡᱟᱹ ᱦᱚᱲ ᱠᱟᱱᱟ ᱯᱮ᱾ ᱟᱯᱮ ᱛᱮᱜᱮ ᱪᱮᱫ ᱞᱮᱠᱟ ᱯᱮ ᱥᱟᱵᱤᱛ ᱮᱫᱟ, ᱞᱟᱦᱟ ᱥᱮᱫ ᱵᱚᱱ ᱧᱮᱞᱟ ᱡᱮ ᱟᱯᱮ ᱯᱨᱩᱯᱷ ᱠᱮ ᱥᱟᱛᱷ ᱪᱮᱫ ᱞᱮᱠᱟ ᱟᱯᱮ ᱢᱩᱨᱛᱤ ᱯᱩᱡᱟᱹ ᱦᱚᱲ ᱠᱟᱱᱟ ᱯᱮ᱾ ᱟᱨ ᱜᱚᱜᱚ ᱢᱟᱨᱤᱭᱟᱢ ᱴᱷᱮᱱ ᱫᱚ ᱪᱮᱫ ᱵᱚᱱ ᱪᱤᱠᱟᱹᱭᱮᱫ ᱠᱟᱱᱟ? ᱢᱤᱫᱴᱮᱡ ᱩᱱᱤᱭᱟᱜ ᱜᱚᱲᱦᱚᱱ ᱴᱚᱯ ᱫᱚᱦᱚ ᱠᱟᱛᱮ ᱟᱵᱚ ᱪᱮᱫ ᱵᱚᱱ ᱪᱤᱠᱟᱹᱭᱮᱫ ᱠᱟᱱᱟ? ᱩᱱᱤ ᱴᱷᱮᱱ ᱵᱚᱱ ᱨᱚᱲᱮᱫ ᱠᱟᱱᱟ ᱡᱮ ᱵᱚᱞᱮ ᱟᱞᱮ ᱞᱟᱹᱜᱤᱫ, ᱠᱷᱨᱤᱥᱴᱟᱱ ᱢᱟᱱᱣᱟ ᱠᱚ ᱞᱟᱹᱜᱤᱫ ᱛᱮ ᱟᱢ ᱠᱚᱭ ᱥᱚᱦᱚᱫ ᱢᱮ ᱡᱤᱥᱩ ᱢᱟᱹᱥᱤ ᱴᱷᱮᱱ, ᱟᱢᱨᱮᱱ ᱦᱚᱯᱚᱱ ᱢᱮ ᱴᱷᱮᱱ, ᱚᱱᱟ ᱵᱚᱱ ᱢᱮᱱᱮᱫ ᱠᱟᱱᱟ᱾ ᱱᱤᱭᱟᱹ ᱠᱚ ᱵᱤᱥᱚᱭ ᱵᱟᱨᱮ ᱛᱮᱜᱮ ᱢᱟ ᱵᱟᱭᱵᱮᱞ ᱨᱮᱱᱟᱜ ᱣᱟᱪᱚᱱᱮ ᱢᱮᱱᱮᱫ ᱠᱟᱱᱟ᱾ ᱥᱮᱨᱮᱧ ᱠᱚ ᱨᱮᱭᱟᱜ ᱯᱩᱛᱷᱤ, ᱢᱚᱛᱞᱚᱵ ᱵᱷᱚᱡᱚᱱ ᱥᱚᱝᱦᱤᱛᱟ 115, ᱚᱱᱟ ᱨᱮᱱᱟᱜ 6 ᱯᱚᱫ, 135, ᱚᱱᱟ ᱨᱮᱱᱟᱜ 17 ᱯᱚᱫ, ᱟᱨ ᱫᱚᱥᱟᱨ ᱵᱤᱵᱚᱨᱚᱱ ᱯᱩᱛᱷᱤ 4 ᱚᱫᱷᱭᱟᱭ 28 ᱯᱚᱫ, ᱢᱚᱛᱞᱚᱵ ᱵᱮᱵᱚᱥᱛᱷᱟ ᱵᱤᱵᱚᱨᱚᱱ 4 ᱚᱫᱷᱭᱟᱭ 28 ᱯᱚᱫ᱾ ᱚᱸᱰᱮ ᱟᱯᱮ ᱫᱚ ᱢᱟᱱᱣᱟ ᱛᱤᱛᱮ ᱠᱟᱴ ᱨᱮᱱ ᱟᱨ ᱫᱷᱤᱨᱤ ᱨᱮᱱ ᱵᱮᱱᱟᱣ ᱢᱩᱴᱷᱟᱹᱱ ᱠᱚᱯᱮ ᱥᱮᱣᱟ ᱟᱠᱚᱣᱟ, ᱚᱠᱚᱭ ᱫᱚ ᱵᱟᱠᱚ ᱧᱮᱧᱮᱞ, ᱵᱟᱠᱚ ᱟᱸᱡᱚᱢ᱾ ᱚᱠᱟ ᱣᱟᱪᱚᱱ ᱵᱚᱱ ᱟᱸᱡᱚᱢ ᱠᱮᱫ, ᱚᱱᱟ ᱣᱟᱪᱚᱱ ᱠᱮ ᱟᱫᱷᱟᱨ ᱨᱮᱜᱮ ᱢᱟ ᱢᱮᱱᱚᱜᱚᱜ ᱠᱟᱱ ᱡᱮ ᱚᱠᱟ ᱢᱩᱨᱛᱤ ᱯᱮ ᱵᱮᱱᱟᱣ ᱠᱟᱜ, ᱚᱱᱟ ᱢᱩᱨᱛᱤ ᱵᱮᱱᱟᱣ ᱠᱟᱛᱮ ᱩᱱᱤ ᱥᱟᱢᱟᱝ ᱨᱮᱯᱮ ᱯᱨᱟᱨᱛᱷᱱᱟᱭᱮᱫᱟ, ᱛᱚᱵᱮ ᱩᱱᱤ ᱞᱩᱛᱩᱨ ᱢᱮᱱᱟᱜ ᱛᱟᱭ ᱨᱮᱦᱚᱸ ᱪᱮᱫ ᱞᱮᱠᱟᱛᱮ ᱟᱸᱡᱚᱢᱟ? ᱱᱤᱭᱟᱹ ᱠᱟᱛᱷᱟ ᱜᱮ ᱢᱟ ᱱᱤᱭᱟᱹ ᱣᱟᱪᱚᱱ ᱨᱮ ᱟᱵᱚ ᱵᱚᱱ ᱯᱟᱲᱦᱟᱣ ᱠᱮᱫ᱾ ᱜᱚᱜᱚ ᱢᱟᱨᱤᱭᱟ ᱥᱟᱢᱟᱝ ᱨᱮ ᱯᱩᱡᱟᱹ ᱯᱟᱴ ᱫᱟᱯᱮ ᱥᱮ ᱵᱟᱝ? ᱟᱨ ᱦᱚᱯᱚᱱ ᱵᱟ? ᱟᱨ ᱜᱚᱜᱚ ᱢᱟᱨᱤᱭᱟ ᱧᱩᱛᱩᱢ ᱛᱮ ᱡᱟᱦᱟᱸ ᱠᱚ ᱯᱩᱡᱟᱹ ᱯᱟᱴ ᱫᱟ᱾ ᱦᱮᱸ, ᱯᱩᱡᱟᱹ ᱯᱟᱴ ᱫᱟᱠᱚ᱾ ᱟᱫᱚ ᱜᱚᱜᱚ ᱢᱟᱨᱤᱭᱟ ᱥᱟᱢᱟᱝ ᱨᱮ ᱯᱩᱡᱟᱹ ᱯᱟᱴ ᱵᱟᱹᱲᱤᱡ ᱠᱟᱹᱢᱤ ᱠᱟᱱᱟ ᱥᱮ ᱵᱟᱝ? ᱜᱚᱜᱚ ᱢᱟᱨᱤᱭᱟ ᱯᱩᱡᱟᱹᱣᱟᱭ ᱥᱮ ᱢᱩᱨᱛᱤ ᱯᱩᱡᱟᱹ, ᱱᱚᱣᱟ ᱠᱚᱫᱚ ᱵᱟᱹᱲᱤᱡᱟᱜ ᱠᱟᱹᱢᱤ ᱫᱚ ᱵᱟᱝ ᱠᱟᱱᱟ᱾ ᱛᱚᱵᱮ ᱦᱚᱯᱚᱱ ᱵᱟ ᱠᱷᱩᱫ ᱟᱡ ᱢᱩᱨᱛᱤ ᱯᱩᱡᱟᱹᱭ ᱯᱩᱡᱟᱹᱭᱮᱫᱟ ᱟᱨ ᱢᱩᱨᱛᱤ ᱯᱩᱡᱟᱹ ᱦᱚᱲ ᱠᱟᱱᱛᱮ ᱱᱤᱭᱟᱹ ᱫᱚ ᱜᱟᱞᱟᱛ ᱵᱟᱭ ᱢᱮᱛᱟᱣᱟᱜ ᱠᱟᱱᱟ᱾ ᱢᱮᱱᱠᱷᱟᱱ ᱵᱟᱭᱵᱮᱞ ᱠᱮ ᱚᱱᱩᱥᱟᱨ ᱟᱵᱚ ᱵᱚᱱ ᱧᱮᱞ ᱞᱮᱠᱷᱟᱡ ᱱᱤᱭᱟᱹ ᱫᱚ ᱢᱤᱫᱴᱮᱱ ᱯᱟᱯ ᱠᱟᱱᱟ᱾ ᱵᱮᱵᱚᱥᱛᱷᱟ ᱵᱤᱵᱚᱨᱚᱱ, ᱚᱱᱟ ᱨᱮᱱᱟᱜ 4 ᱚᱫᱷᱭᱟᱭ 15 ᱟᱨ 16 ᱯᱚᱫ᱾ उस दिन यहोवा ने होरेब पर्वत की आग से तुम्हें बातें की, तुमने उसको किसी शारीरिक रूप में नहीं देखा, इसलिए सावधान रहो, पाप मत करो। किसी जीवित के रूप में किसी का प्रतीक या उसकी मूर्ति बनाकर अपने जीवन को चौपट ना करो। ऐसी मूर्ति न बनाओ जो किसी पुरुष या स्त्री के सदृश हो। ᱛᱚᱵᱮ ᱟᱵᱚ ᱱᱚᱰᱮ ᱵᱚᱱ ᱧᱮᱞ ᱠᱮᱫᱟ ᱡᱮ ᱤᱥᱚᱨᱮ ᱢᱮᱱᱮᱫ ᱠᱟᱱᱟ, ᱤᱥᱚᱨ ᱫᱚ ᱵᱟᱯᱮ ᱧᱮᱞ ᱠᱮᱫᱮᱭᱟ, ᱚᱱᱟ ᱤᱭᱟᱹᱛᱮ ᱟᱯᱮ ᱢᱩᱨᱛᱤ ᱟᱞᱚᱯᱮ ᱵᱮᱱᱟᱣᱟ, ᱵᱟᱝ ᱫᱚ ᱡᱟᱦᱟᱸᱭ ᱦᱮᱨᱮᱞᱟᱜ, ᱵᱟᱝ ᱫᱚ ᱢᱟᱹᱭᱡᱤᱣᱟᱜ ᱢᱩᱨᱛᱤ ᱵᱮᱱᱟᱣ ᱞᱟᱹᱜᱤᱫ ᱛᱮ ᱢᱟᱱᱟᱣ ᱟᱠᱟᱫ ᱵᱚᱱᱟᱭ, ᱢᱮᱱᱠᱷᱟᱱ ᱡᱤᱥᱩ ᱢᱟᱹᱥᱤ ᱞᱟᱹᱜᱤᱫ? ᱡᱤᱥᱩ ᱢᱟᱹᱥᱤ ᱚᱠᱚᱭ ᱦᱚᱸ ᱵᱟᱠᱚ ᱧᱮᱞ ᱠᱟᱫᱮᱭᱟ, ᱱᱚᱝᱠᱟᱱ ᱠᱟᱛᱷᱟ ᱫᱚ ᱵᱟᱝ ᱠᱟᱱᱟ᱾ ᱢᱤᱫ ᱫᱤᱱ ᱩᱱᱤ ᱡᱟᱱᱟᱢ ᱞᱮᱱᱟ, ᱮᱱ ᱦᱤᱞᱳᱜ ᱡᱟᱹᱨᱩᱲ ᱡᱟᱦᱟᱸᱭ ᱢᱟᱱᱣᱟ ᱠᱚ ᱧᱮᱞ ᱠᱟᱫᱮᱭᱟ᱾ ᱟᱪᱪᱷᱟ, ᱦᱮᱸ, ᱟᱨ ᱛᱚᱵᱮ ᱜᱚᱜᱚ ᱢᱟᱨᱤᱭᱟ? ᱢᱮᱱᱠᱷᱟᱱ ᱯᱨᱚᱵᱷᱩ ᱡᱤᱥᱩ ᱫᱚ ᱟᱨ ᱜᱚᱜᱚ ᱢᱟᱨᱤᱭᱟ ᱫᱚ ᱡᱚᱛᱚ ᱦᱚᱲ ᱠᱚ ᱧᱮᱞ ᱠᱟᱜ ᱠᱚᱣᱟ ᱛᱚ? ᱦᱮᱸ᱾ ᱥᱮᱫᱟᱭ ᱨᱮᱱ ᱢᱟᱱᱣᱟ ᱫᱚ᱾ ᱛᱚᱵᱮ ᱦᱮᱸ, ᱵᱟᱱᱟᱨ ᱜᱮ ᱢᱟᱠᱚ ᱧᱮᱞ ᱠᱟᱜ ᱠᱤᱱ ᱜᱮ᱾ ᱡᱤᱥᱩ ᱢᱟᱹᱥᱤ ᱨᱮᱱ ᱪᱮᱞᱟ ᱢᱟ ᱡᱤᱥᱩ ᱢᱟᱠᱚ ᱧᱮᱞ ᱠᱟᱫᱮ ᱜᱮ, ᱟᱨ ᱜᱚᱜᱚ ᱢᱟᱨᱤᱭᱟ ᱢᱟ ᱦᱚᱸᱠᱚ ᱧᱮᱞ ᱠᱟᱫᱮ ᱜᱮᱭᱟ᱾ ᱟᱨ ᱡᱤᱥᱩ ᱢᱟᱹᱥᱤ ᱨᱮᱱ ᱪᱮᱞᱟ ᱢᱟ ᱵᱷᱟᱜᱮ ᱥᱚᱢᱵᱟᱫ ᱦᱚᱸᱠᱚ ᱚᱞ ᱠᱟᱜ ᱜᱮ᱾ ᱟᱫᱚ? ᱚᱱᱟ ᱫᱤᱥᱟᱹ ᱞᱮᱠᱟ ᱛᱮᱜᱮ ᱩᱱᱠᱩᱣᱟᱜ ᱞᱟᱹᱭ ᱞᱮᱠᱟ ᱛᱮᱜᱮ ᱡᱤᱥᱩ ᱢᱟᱹᱥᱤ ᱠᱚ ᱵᱮᱱᱟᱣ ᱟᱠᱟᱫᱮᱭᱟ, ᱥᱮ ᱩᱱᱤᱭᱟᱜ ᱯᱷᱳᱴᱳ ᱠᱚ ᱵᱮᱱᱟᱣ ᱟᱠᱟᱫᱟ, ᱩᱱᱤᱭᱟᱜ ᱢᱩᱨᱛᱤ ᱠᱚ ᱵᱮᱱᱟᱣ ᱟᱠᱟᱫᱟ᱾ ᱟᱨ ᱢᱮᱱᱠᱷᱟᱱ ᱵᱷᱟᱹᱜᱤ ᱥᱚᱢᱵᱟᱫ ᱨᱮ ᱡᱤᱥᱩ ᱢᱟᱹᱥᱤ ᱨᱮᱱ ᱪᱮᱞᱟ, ᱵᱟᱝ ᱫᱚ ᱡᱤᱥᱩ ᱵᱟᱨᱮᱛᱮ, ᱵᱟᱝ ᱫᱚ ᱢᱟᱹᱨᱤᱭᱟᱢ ᱵᱟᱨᱮᱛᱮ ᱡᱟᱦᱟᱱᱟᱜ ᱠᱚ ᱚᱞ ᱠᱟᱜ, ᱩᱱᱠᱤᱱ ᱪᱮᱫ ᱞᱮᱠᱟ ᱠᱤᱱ ᱧᱮᱞᱚᱜᱚᱜ ᱠᱟᱱ ᱛᱟᱦᱮᱸᱱ, ᱩᱱᱠᱤᱱᱟᱜ ᱨᱚᱝ ᱨᱩᱯ ᱪᱮᱫ ᱞᱮᱠᱟ ᱛᱟᱦᱮᱸ ᱠᱟᱱᱟ, ᱱᱤᱭᱟᱹ ᱢᱟ ᱞᱟᱹᱭ ᱦᱚᱸ ᱵᱟᱠᱚ ᱞᱟᱹᱭ ᱠᱟᱜ᱾ ᱢᱮᱱᱠᱷᱟᱱ ᱟᱯᱮ ᱫᱚ ᱚᱠᱟᱨᱮ ᱱᱤᱨᱫᱮᱥ ᱯᱮ ᱧᱟᱢ ᱠᱮᱫ ᱛᱮ ᱢᱩᱨᱛᱤ ᱟᱯᱮ ᱵᱮᱱᱟᱣ ᱯᱮ ᱮᱦᱚᱵ ᱠᱮᱫᱟ ᱡᱤᱥᱩ ᱢᱟᱹᱥᱤᱭᱟᱜ ᱟᱨ ᱢᱟᱹᱨᱤᱭᱟᱢᱟᱜ? ᱟᱨ ᱱᱤᱛᱚᱜ ᱫᱚ ᱡᱚᱵᱚᱨᱡᱚᱥᱛᱤ ᱯᱮ ᱢᱮᱱᱫᱟ ᱦᱟᱹᱱᱠᱩ ᱥᱮ ᱱᱷᱟᱹᱱᱠᱩ ᱩᱱᱠᱤᱱ ᱠᱚ ᱧᱮᱞ ᱠᱟᱜ ᱠᱤᱱ ᱛᱮ ᱢᱩᱨᱛᱤ ᱠᱚ ᱵᱮᱱᱟᱣ ᱠᱟᱫᱟ᱾ ᱛᱚᱵᱮ ᱟᱯᱮ ᱞᱟᱹᱭ ᱯᱮ, ᱱᱤᱭᱟᱹ ᱯᱷᱳᱴᱳ ᱨᱮ ᱱᱤᱭᱟᱹ ᱟᱥᱞᱤ ᱫᱚ ᱚᱠᱚᱭᱴᱟᱜ ᱠᱟᱱᱟ ᱠᱤᱱ, ᱥᱟᱹᱨᱤᱭᱟᱜ ᱫᱚ ᱚᱠᱚᱭᱴᱟᱜ ᱠᱟᱱᱟ ᱠᱤᱱ? ᱡᱤᱥᱩ ᱢᱟᱹᱥᱤᱭᱟᱜ ᱡᱟᱦᱟᱸ ᱯᱷᱳᱴᱳ ᱢᱮᱱᱟᱜᱼᱟ, ᱚᱱᱠᱟ ᱡᱤᱥᱩ ᱢᱟᱹᱥᱤ ᱛᱟᱦᱮᱸ ᱠᱟᱱᱟ ᱥᱮ ᱵᱟᱭ ᱛᱟᱦᱮᱸ ᱠᱟᱱᱟ, ᱚᱱᱟ ᱦᱚᱸ ᱥᱟᱹᱨᱤᱭᱟᱜ ᱫᱚ ᱵᱟᱝ ᱠᱟᱱᱟ᱾ ᱵᱩᱡᱷᱟᱹᱣ ᱠᱮᱫᱟᱞᱮ ᱦᱚᱯᱚᱱ ᱵᱟ, ᱱᱤᱭᱟᱹ ᱫᱚ ᱥᱟᱹᱨᱤᱭᱟᱜ ᱫᱚ ᱵᱟᱝ ᱠᱟᱱᱟ, ᱮᱲᱮᱭᱟᱜ ᱠᱟᱱ ᱜᱮᱭᱟ᱾ ᱟᱨ ᱞᱟᱦᱟ ᱠᱷᱚᱡ ᱜᱮᱞᱮ ᱵᱟᱲᱟᱭ ᱜᱮᱭᱟ ᱱᱤᱭᱟᱹ ᱫᱚ ᱮᱲᱮᱭᱟᱜ ᱠᱟᱱ ᱜᱮᱭᱟ᱾ ᱥᱟᱭᱛᱟᱱ ᱮᱲᱮ ᱨᱮᱱ ᱵᱟᱵᱟ ᱠᱟᱱᱟᱭ, ᱚᱱᱟᱛᱮ ᱟᱯᱮ ᱚᱱᱟ ᱮᱲᱮ ᱨᱮᱜᱮ ᱱᱤᱛ ᱦᱚᱸ ᱢᱮᱱᱟᱜ ᱯᱮᱭᱟ᱾ ᱚᱠᱟᱴᱟᱜ ᱥᱟᱹᱨᱤᱭᱟᱜ ᱠᱟᱱᱟ, ᱚᱱᱟ ᱥᱟᱹᱨᱤᱭᱟᱜ ᱫᱚ ᱵᱟᱯᱮ ᱢᱟᱱᱟᱣᱮᱫ ᱠᱟᱱᱟ, ᱢᱮᱱᱠᱷᱟᱱ ᱮᱲᱮᱭᱟᱜ ᱨᱮᱜᱮ ᱟᱯᱮ ᱯᱮ ᱵᱷᱚᱨᱥᱟᱣ ᱠᱟᱱᱟ ᱟᱨ ᱮᱲᱮᱭᱟᱜ ᱪᱚᱞᱛᱮ ᱛᱮᱜᱮ ᱟᱯᱮ ᱫᱚ ᱢᱩᱨᱛᱤ ᱯᱮ ᱯᱩᱡᱟᱹᱭᱮᱫ ᱠᱟᱱᱟ ᱟᱨ ᱢᱩᱨᱛᱤ ᱯᱩᱡᱟᱹ ᱦᱚᱲ ᱯᱮ ᱵᱮᱱᱟᱣ ᱠᱟᱱᱟ᱾ ᱟᱨ ᱟᱯᱮ ᱞᱟᱹᱭ ᱥᱚᱫᱚᱨ ᱯᱮ ᱞᱟᱹᱜᱤᱫ ᱜᱮ ᱟᱞᱮ ᱫᱚᱞᱮ ᱢᱮᱱᱮᱫ ᱠᱟᱱᱟ, ᱢᱟᱹᱥᱤᱦᱤ ᱵᱚᱭᱦᱟ ᱢᱮᱱ ᱠᱟᱛᱮ ᱜᱮᱞᱮ ᱢᱮᱱᱫᱟ ᱡᱮ ᱟᱯᱮ ᱫᱚ ᱢᱩᱨᱛᱤ ᱯᱩᱡᱟᱹ ᱦᱚᱲ ᱟᱞᱚᱯᱮ ᱵᱮᱱᱟᱜᱼᱟ, ᱢᱩᱨᱛᱤ ᱟᱞᱚᱯᱮ ᱯᱩᱡᱟᱹ ᱠᱚᱣᱟ, ᱩᱱᱠᱩ ᱥᱟᱢᱟᱝ ᱨᱮ ᱟᱞᱚᱯᱮ ᱰᱚᱵᱚᱜᱟ ᱥᱮ ᱩᱱᱠᱩ ᱥᱟᱢᱟᱝ ᱨᱮ ᱟᱞᱚᱯᱮ ᱠᱚᱭ ᱡᱚᱝᱟ᱾ ᱱᱤᱭᱟᱹ ᱞᱟᱹᱜᱤᱫ ᱜᱮ ᱢᱟ ᱟᱞᱮ ᱪᱮᱛᱟᱣᱱᱤ ᱞᱮ ᱮᱢᱟ ᱯᱮ ᱠᱟᱱᱟ, ᱢᱮᱱᱠᱷᱟᱱ ᱪᱮᱫ ᱯᱮ ᱪᱤᱠᱟᱹᱭᱮᱫ ᱠᱟᱱᱟ? ᱩᱞᱴᱟᱹ ᱟᱞᱮ ᱜᱮ ᱵᱟᱹᱲᱤᱡ ᱦᱚᱲ ᱯᱮ ᱢᱮᱛᱟᱣ ᱞᱮ ᱠᱟᱱᱟ᱾ ᱟᱢ ᱧᱮᱞ ᱢᱮ, ᱟᱭᱢᱟ ᱜᱤᱨᱡᱟᱹ ᱚᱲᱟᱜ ᱨᱮ ᱚᱱᱠᱟ ᱢᱮᱱᱟᱜᱼᱟ, ᱡᱟᱦᱟᱸ ᱨᱮ ᱠᱨᱩᱥ ᱠᱟᱴ ᱠᱚ ᱟᱠᱟ ᱠᱟᱜ ᱠᱟᱱᱟ᱾ ᱚᱱᱟ ᱦᱚᱸᱛᱚ ᱢᱤᱫᱴᱮᱱ ᱩᱨᱜᱟᱹᱱ ᱢᱩᱴᱷᱟᱹᱱ ᱠᱟᱱ ᱜᱮᱭᱟ, ᱚᱱᱟ ᱦᱚᱸ ᱦᱚᱲ ᱵᱮᱱᱟᱣᱟᱜ ᱠᱟᱱ ᱜᱮᱭᱟ᱾ ᱚᱱᱟ ᱪᱮᱫᱟᱜ ᱜᱤᱨᱡᱟᱹ ᱚᱲᱟᱜ ᱨᱮᱠᱚ ᱫᱚᱦᱚᱭᱮᱫᱟ? ᱛᱚᱵᱮ ᱠᱩᱨᱩᱥ ᱵᱟᱨᱮ ᱫᱚ ᱪᱮᱫ? ᱠᱩᱨᱩᱥ ᱦᱚᱸᱪᱚ ᱦᱚᱲ ᱜᱮᱠᱚ ᱵᱮᱱᱟᱣ ᱟᱠᱟᱫ᱾ ᱟᱫᱚ ᱤᱥᱟᱹᱭ ᱦᱚᱲ ᱠᱟᱱ ᱜᱮᱭᱟᱭ᱾ ᱤᱥᱟᱹᱭ ᱦᱚᱲ ᱠᱟᱱ ᱜᱮᱭᱟᱭ᱾ 20 ᱦᱟᱹᱴᱤᱧ ᱧᱮᱞ ᱢᱮᱥᱮ, ᱩᱰᱩᱠ ᱪᱟᱞᱟᱜ ᱯᱩᱛᱷᱤ᱾ ᱚᱸᱰᱮᱭ ᱢᱮᱱᱫᱟ, ᱡᱟᱦᱟᱱ ᱢᱩᱴᱷᱟᱹᱱ ᱜᱮ ᱟᱞᱚᱯᱮ ᱥᱮᱵᱟᱣᱟᱜᱼᱟ, ᱟᱞᱚᱯᱮ ᱰᱚᱵᱚᱜᱼᱟ ᱟᱨ ᱟᱞᱚᱯᱮ ᱵᱮᱱᱟᱣ ᱡᱚᱝᱟ᱾ ᱛᱚᱵᱮ ᱚᱸᱰᱮ ᱜᱮ ᱟᱡ ᱢᱮᱛᱟᱭ ᱢᱮ, ᱚᱱᱟ ᱠᱩᱨᱩᱥ ᱪᱤᱠᱷᱱᱟᱹ ᱠᱚ ᱜᱤᱨᱡᱟᱹ ᱚᱲᱟᱜ ᱨᱮ ᱢᱮᱱᱟᱜ ᱠᱷᱟᱡ ᱪᱷᱟᱰᱟ ᱢᱮᱛᱟᱭ ᱢᱮ᱾ ᱟᱪᱪᱷᱟ, ᱛᱚᱵᱮ ᱱᱩᱭ ᱮᱠᱥᱴᱨᱟ ᱠᱷᱤᱞᱟᱲᱤ ᱰᱤᱯᱷᱮᱱᱰ ᱞᱟᱹᱜᱤᱫ ᱦᱮᱡ ᱟᱠᱟᱱ, ᱱᱩᱭᱮ ᱨᱚᱲᱮᱫ ᱠᱟᱱ ᱞᱮᱠᱟ ᱛᱮᱜᱮ ᱟᱵᱚ ᱚᱱᱟ ᱮᱠᱥᱚᱰᱟᱥ 20 ᱚᱫᱷᱭᱟᱭ 4 ᱟᱨ 5 ᱯᱚᱫ ᱵᱚᱱ ᱯᱟᱲᱦᱟᱣ ᱞᱮᱜᱮ᱾ ᱥᱮᱣᱟᱭ ᱞᱟᱹᱜᱤᱫ ᱡᱟᱦᱟᱱ ᱢᱩᱴᱷᱟᱹᱱ ᱠᱚ ᱟᱞᱚᱢ ᱵᱮᱱᱟᱣ ᱡᱚᱝᱟ, ᱵᱟᱝ ᱫᱚ ᱪᱚᱴ ᱥᱮᱨᱢᱟ ᱨᱮᱱ ᱠᱚ ᱨᱮᱭᱟᱜ, ᱵᱟᱝ ᱫᱚ ᱚᱛ ᱨᱮᱱ ᱠᱚ ᱨᱮᱭᱟᱜ, ᱵᱟᱝ ᱫᱚ ᱚᱛ ᱞᱟᱛᱟᱨ ᱫᱟᱜ ᱨᱮᱱ ᱠᱚ ᱨᱮᱭᱟᱜ᱾ ᱚᱱᱟ ᱠᱚᱫᱚ ᱟᱞᱚᱢ ᱰᱚᱵᱚᱜᱼᱟ ᱟᱨ ᱥᱮᱣᱟ ᱦᱚᱸ ᱟᱞᱚᱢ ᱥᱮᱣᱟᱣᱟᱜᱼᱟ, ᱮᱱᱛᱮ ᱤᱧ ᱯᱨᱚᱵᱷᱩ ᱜᱮ ᱟᱢᱨᱮᱱ ᱤᱥᱥᱚᱨ ᱫᱚ᱾ ᱛᱚᱵᱮ ᱱᱚᱰᱮ ᱟᱵᱚ ᱵᱚᱱ ᱧᱮᱞ ᱠᱮᱫᱟ, ᱯᱟᱲᱦᱟᱣ ᱠᱮᱫᱟ ᱵᱚᱱ, ᱟᱨ ᱥᱟᱯ ᱥᱟᱯ ᱚᱞ ᱟᱠᱟᱱᱟ ᱡᱮ ᱡᱟᱦᱟᱱ ᱢᱩᱴᱷᱟᱹᱱ ᱵᱮᱱᱟᱣ ᱠᱟᱛᱮ ᱫᱚ ᱟᱞᱚᱢ ᱰᱚᱵᱚᱜᱼᱟ ᱥᱮ ᱟᱞᱚᱢ ᱥᱮᱣᱟᱣᱟᱜᱼᱟ᱾ ᱢᱚᱛᱞᱚᱵ ᱵᱟᱝ ᱫᱚ ᱪᱚᱴ ᱨᱮᱱ, ᱢᱚᱛᱞᱚᱵ ᱪᱚᱴ ᱨᱮ ᱡᱚ ᱪᱮᱬᱮ ᱠᱚ ᱢᱮᱱᱟᱜ ᱠᱚ, ᱚᱛ ᱨᱮᱫᱚ ᱢᱟᱱᱣᱟ ᱥᱮ ᱡᱟᱦᱟᱸᱭ ᱡᱟᱱᱣᱟᱨ ᱥᱮ ᱫᱟᱜ ᱨᱮᱫᱚ ᱦᱟᱹᱠᱩ ᱠᱚ ᱢᱮᱱᱟᱜ ᱠᱚ, ᱩᱱᱠᱩ ᱠᱚᱣᱟᱜ ᱨᱩᱯ ᱥᱮ ᱢᱩᱴᱷᱟᱹᱱ ᱵᱟᱱᱟᱣ ᱠᱟᱛᱮ ᱟᱞᱚᱢ ᱰᱚᱵᱚᱜᱼᱟ ᱥᱮ ᱟᱞᱚᱢ ᱥᱮᱣᱟᱣᱟᱜᱼᱟ᱾ ᱱᱤᱭᱟᱹ ᱣᱟᱪᱚᱱ ᱨᱮᱱᱟᱜ ᱢᱚᱡᱽ ᱛᱮ ᱢᱚᱛᱞᱚᱵ ᱵᱚᱱ ᱵᱩᱡᱷᱟᱹᱣ ᱠᱷᱟᱡ ᱟᱵᱚ ᱵᱚᱱ ᱯᱟᱲᱦᱟᱣ ᱫᱟᱲᱮᱭᱟᱜᱼᱟ ᱵᱮᱵᱚᱥᱛᱷᱟ ᱵᱤᱵᱚᱨᱚᱱ 4 ᱚᱫᱷᱭᱟᱭ 15 ᱠᱷᱚᱡ 18 ᱯᱚᱫ ᱨᱮ ᱚᱸᱰᱮ ᱚᱞ ᱟᱠᱟᱱᱟ᱾ ᱛᱚᱵᱮ ᱱᱚᱰᱮ ᱥᱟᱨᱤᱨᱤᱠ ᱨᱚᱝ ᱟᱨ ᱨᱩᱯ ᱨᱮᱭᱟᱜ ᱵᱟᱛ ᱦᱩᱭᱩᱜ ᱠᱟᱱᱟ, ᱩᱱᱠᱩᱣᱟᱜ ᱢᱩᱴᱷᱟᱹᱱ ᱠᱚ ᱨᱮᱭᱟᱜ ᱵᱟᱛ ᱦᱩᱭᱩᱜ ᱠᱟᱱᱟ᱾ ᱢᱮᱱᱠᱷᱟᱱ ᱠᱨᱩᱥ ᱫᱚ ᱢᱤᱫᱴᱮᱱ ᱥᱤᱢᱵᱚᱞ ᱠᱟᱱᱟ, ᱢᱤᱫᱴᱮᱱ ᱪᱤᱱᱦᱟᱹ ᱠᱟᱱᱟ, ᱢᱩᱨᱛᱤ ᱫᱚ ᱵᱟᱝ ᱠᱟᱱᱟ᱾ ᱡᱮᱭᱥᱮ ᱟᱵᱚ ᱵᱚᱱ ᱯᱟᱲᱦᱟᱣ ᱫᱟᱲᱮᱭᱟᱜᱼᱟ ᱱᱩᱢᱮᱨᱤ 21 ᱚᱫᱷᱭᱟᱭ, ᱚᱱᱟ ᱨᱮᱱᱟᱜ 9 ᱯᱚᱫ, ᱢᱚᱛᱞᱚᱵ ᱜᱤᱱᱛᱤ 21 ᱚᱫᱷᱭᱟᱭ, ᱚᱱᱟ ᱨᱮᱱᱟᱜ 9 ᱯᱚᱫ ᱨᱮ ᱤᱥᱥᱚᱨ ᱢᱚᱥᱮ ᱢᱮᱛᱟᱣᱟᱭ ᱠᱟᱱᱟ, "ᱟᱢ ᱫᱚ ᱢᱤᱫᱴᱮᱱ ᱯᱤᱛᱚᱞ ᱨᱮᱱ ᱵᱤᱧ ᱵᱮᱱᱟᱣᱮᱢ, ᱟᱨ ᱚᱠᱚᱭ ᱠᱚ ᱩᱱᱠᱩ ᱠᱚ ᱵᱤᱧ ᱠᱚ ᱜᱮᱨ ᱠᱟᱜ ᱠᱚ, ᱩᱱᱠᱩ ᱩᱱᱤ ᱯᱤᱛᱚᱞ ᱨᱮᱱ ᱵᱤᱧ ᱧᱮᱞ ᱛᱮᱠᱚ ᱵᱩᱜᱤ ᱫᱟᱲᱮᱭᱟᱜ᱾" ᱢᱮᱱᱠᱷᱟᱱ ᱵᱟᱫᱽ ᱨᱮ ᱩᱱᱠᱩ ᱦᱚᱲ ᱩᱱᱤ ᱯᱤᱛᱚᱞ ᱨᱮᱱ ᱵᱤᱧ ᱜᱮ ᱫᱷᱩᱯ ᱡᱮᱨᱮᱫ ᱠᱟᱛᱮ ᱥᱮᱣᱟ ᱠᱚ ᱮᱦᱚᱵ ᱠᱮᱫᱟ᱾ ᱱᱤᱭᱟᱹ ᱟᱵᱚ ᱵᱚᱱ ᱯᱟᱲᱦᱟᱣ ᱫᱟᱲᱮᱭᱟᱜᱼᱟ ᱫᱩᱥᱨᱟ ᱨᱟᱡᱟ 18 ᱚᱫᱷᱭᱟᱭ 4 ᱯᱚᱫ ᱨᱮ᱾ ᱩᱱ ᱡᱚᱠᱷᱟᱡ ᱩᱱᱤ ᱨᱟᱡᱟ ᱦᱤᱡᱤᱠᱤᱭᱟ ᱱᱤᱭᱟᱹ ᱠᱟᱛᱷᱟᱭ ᱧᱮᱞ ᱠᱮᱫ ᱠᱷᱟᱡ ᱠᱤ ᱚᱱᱟ ᱵᱤᱧ ᱡᱚ ᱢᱮᱱᱟᱭ ᱯᱤᱛᱚᱞ ᱨᱮᱱ, ᱩᱱᱤ ᱥᱟᱢᱟᱝ ᱨᱮ ᱫᱷᱩᱯ ᱡᱮᱨᱮᱫ ᱠᱟᱛᱮ ᱠᱚ ᱯᱩᱡᱟᱹᱭᱮᱫ ᱠᱟᱱᱟ, ᱰᱚᱵᱚᱜ ᱮᱫ ᱠᱟᱱᱟ, ᱥᱮᱣᱟᱣᱟᱜ ᱠᱟᱱᱟ ᱠᱚ, ᱛᱚᱵᱮ ᱚᱱᱟᱭ ᱱᱚᱥᱴᱚ ᱠᱮᱫᱟ᱾ ᱟᱜᱟᱨ ᱟᱵᱚ ᱦᱚᱸ ᱠᱨᱩᱥ ᱥᱟᱢᱟᱝ ᱨᱮ ᱫᱷᱩᱯ ᱡᱮᱨᱮᱫ ᱠᱟᱛᱮ, ᱟᱜᱚᱨᱵᱟᱹᱛᱤ ᱡᱮᱨᱮᱫ ᱠᱟᱛᱮ ᱰᱚᱵᱚᱜ ᱫᱟᱵᱚᱱ, ᱯᱩᱡᱟᱹᱭ ᱫᱟᱵᱚᱱ, ᱛᱚᱵᱮ ᱚᱱᱟ ᱢᱩᱨᱛᱤ ᱯᱩᱡᱟᱹ ᱞᱮᱠᱷᱟᱜ ᱠᱟᱱᱟ᱾ ᱨᱳᱢᱤᱭᱳ ᱨᱮ ᱢᱮᱱᱮᱫ ᱠᱟᱱᱟ, 16:6 ᱨᱮ ᱢᱮᱱᱮᱫ ᱠᱟᱱᱟ, ᱢᱟᱹᱨᱤᱭᱟᱹ ᱡᱚᱦᱟᱨ ᱟᱭ ᱯᱮ, ᱮᱱᱛᱮ ᱟᱯᱮ ᱞᱟᱹᱜᱤᱫ ᱟᱹᱰᱤ ᱠᱷᱟᱴᱟᱣ ᱞᱮᱱ᱾ ᱛᱚᱵᱮ ᱠᱷᱟᱱ ᱟᱵᱚ ᱢᱟᱹᱨᱤᱭᱟᱹ ᱵᱚᱱ ᱡᱚᱦᱟᱨ ᱟᱭ ᱠᱟᱱᱟ, ᱛᱚᱵᱮ ᱚᱱᱠᱟ ᱠᱷᱟᱱ ᱵᱟᱵᱚᱱ ᱡᱚᱦᱟᱨᱮᱭᱟ᱾ ᱮᱱᱛᱮ ᱚᱱᱟ ᱨᱳᱢᱤᱭᱳ ᱨᱮ ᱚᱱᱟ 16:6 ᱨᱮ ᱢᱮᱱᱮᱫ ᱠᱟᱱ ᱞᱮᱠᱟ, ᱛᱚᱵᱮ ᱠᱷᱟᱱ ᱟᱵᱚ ᱫᱚ ᱪᱮᱫ ᱚᱱᱟ ᱨᱳᱢᱤ, ᱡᱟᱦᱟᱸ ᱯᱟᱹᱞᱩᱥᱟᱜ ᱪᱤᱴᱷᱤ ᱫᱚ ᱵᱟᱝ ᱠᱟᱱ ᱛᱮ? ᱯᱟᱹᱞᱩᱥᱟᱜ ᱪᱤᱴᱷᱤ ᱠᱟᱱᱟ᱾ ᱯᱟᱹᱞᱩᱥᱟᱜ ᱪᱤᱴᱷᱤ ᱠᱟᱱᱟ᱾ ᱛᱚᱵᱮ ᱠᱷᱟᱱ ᱯᱟᱹᱞᱩᱥ ᱫᱚ ᱛᱚᱵᱮ ᱪᱮᱫᱟᱜ ᱮ ᱢᱮᱱᱮᱫ ᱠᱟᱱᱟ ᱛᱚᱵᱮ? ᱢᱟᱹᱨᱤᱭᱟᱹᱭ ᱠᱷᱟᱴᱟᱣ ᱞᱮᱱᱟ ᱛᱮ ᱟᱵᱚ ᱞᱟᱹᱜᱤᱫ᱾ ᱛᱚ ᱚᱱᱟᱛᱮ ᱟᱵᱚ ᱢᱟᱹᱨᱤᱭᱟᱹ ᱵᱚᱱ ᱡᱚᱦᱟᱨᱟᱭ ᱠᱟᱱᱟ᱾ ᱛᱚ ᱱᱩᱭ ᱵᱚᱭᱦᱟᱭ ᱢᱮᱱᱮᱫ ᱞᱮᱠᱟ, ᱟᱵᱚ ᱚᱱᱟ ᱨᱳᱢᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ 16 ᱚᱫᱷᱭᱟᱭ 6 ᱯᱚᱫ ᱵᱚᱱ ᱯᱟᱲᱦᱟᱣ ᱠᱟᱜ ᱞᱮᱜᱮ᱾ ᱱᱚᱰᱮ ᱚᱞ ᱠᱟᱱᱟ, "ᱢᱟᱨᱤᱭᱟᱢ ᱦᱚᱸ ᱡᱚᱦᱟᱨᱟᱭ ᱯᱮ, ᱩᱱᱤ ᱫᱚ ᱟᱯᱮ ᱞᱟᱹᱜᱤᱫ ᱟᱹᱰᱤ ᱟᱸᱴᱮ ᱠᱷᱟᱴᱟᱣ ᱞᱮᱱᱟ᱾ ᱚᱱᱟ ᱪᱷᱟᱰᱟ ᱮᱱᱫᱨᱚᱱᱤᱠᱩᱥ ᱟᱨ ᱡᱩᱱᱤᱭᱟᱹ ᱦᱚᱸ ᱡᱚᱦᱟᱨ ᱠᱤᱱ ᱯᱮ᱾" ᱱᱚᱰᱮ ᱵᱚᱱ ᱯᱟᱲᱦᱟᱣ ᱠᱮᱫᱟ, ᱮᱱᱫᱨᱚᱱᱤᱠᱩᱥ ᱟᱨ ᱡᱩᱱᱤᱭᱟᱹ ᱦᱚᱸ ᱡᱚᱦᱟᱨ ᱠᱤᱱ ᱯᱮ᱾ ᱛᱚᱵᱮ ᱪᱮᱫ ᱟᱵᱚ ᱫᱚ ᱩᱱᱠᱤᱱᱟᱜ ᱢᱩᱨᱛᱤ ᱵᱮᱱᱟᱣ ᱠᱟᱛᱮ ᱩᱱᱠᱤᱱ ᱞᱟᱦᱟᱨᱮ ᱟᱵᱚ ᱵᱚᱱ ᱡᱚᱦᱟᱨᱟ ᱥᱮᱵᱚᱱ ᱰᱚᱵᱚᱜᱟ, ᱛᱚᱵᱮ ᱢᱟ ᱟᱵᱚ ᱱᱤᱭᱟᱹ ᱵᱟᱰᱟᱭ ᱦᱩᱭᱩᱜ ᱛᱟᱵᱚᱱᱟ ᱡᱮ ᱩᱱᱠᱤᱱ ᱪᱮᱫ ᱞᱮᱠᱟ ᱠᱤᱱ ᱧᱮᱞᱚᱜᱚᱜ ᱠᱟᱱ ᱛᱟᱦᱮᱱᱟ, ᱚᱱᱟ ᱟᱫᱷᱟᱨ ᱛᱮᱜᱮ ᱟᱵᱚ ᱢᱩᱨᱛᱤ ᱵᱚᱱ ᱵᱮᱱᱟᱣᱟ᱾ ᱢᱮᱱᱠᱷᱟᱱ ᱟᱵᱚ ᱵᱚᱱ ᱵᱟᱰᱟᱭᱟ ᱡᱮ ᱡᱮᱨᱩᱥᱟᱞᱮᱢ ᱠᱷᱚᱱ ᱡᱚ ᱯᱚᱞᱩᱥ ᱨᱳᱢᱮ ᱪᱟᱞᱟᱣ ᱞᱮᱱᱟ ᱢᱤᱥᱚᱱᱟᱨᱤ ᱭᱟᱛᱨᱟ ᱨᱮ, ᱚᱱᱟ ᱞᱟᱜᱽᱵᱷᱟᱜᱽ 3428 ᱠᱤᱞᱳᱢᱤᱴᱟᱨ ᱥᱟᱺᱜᱤᱧ ᱨᱳᱢ ᱛᱮᱭ ᱪᱟᱞᱟᱣ ᱞᱮᱱᱟ᱾ ᱟᱨ ᱯᱚᱞᱩᱥ ᱫᱚ ᱱᱤᱭᱟᱹ ᱠᱷᱟᱥᱤᱭᱟᱛ ᱠᱟᱱ ᱛᱟᱭᱟ, ᱟᱭᱟᱜ ᱪᱤᱴᱷᱤ ᱨᱮ ᱦᱟᱢᱮᱥᱟ ᱢᱩᱪᱟᱹᱫ ᱨᱮ ᱩᱱᱠᱩ ᱥᱟᱱᱟᱢ ᱦᱚᱲᱮ ᱫᱷᱚᱱᱭᱚᱵᱟᱫ ᱮ ᱮᱢᱟᱣ ᱠᱚᱣᱟ, ᱚᱠᱚᱭ ᱞᱳᱠᱟᱞ ᱠᱟᱞᱤᱥᱤᱭᱟ ᱞᱟᱹᱜᱤᱫ ᱡᱟᱦᱟᱱᱟᱜ ᱠᱚ ᱪᱤᱠᱟᱹᱣ ᱟᱠᱟᱫ, ᱠᱚ ᱠᱟᱹᱢᱤ ᱟᱠᱟᱫ, ᱩᱱᱠᱩ ᱟᱫᱚᱨ ᱥᱚᱢᱢᱟᱱ ᱮᱢ ᱞᱟᱹᱜᱤᱫ, ᱩᱱᱠᱩ ᱡᱚᱦᱟᱨ ᱠᱚ ᱞᱟᱹᱜᱤᱫ ᱜᱮ ᱪᱤᱴᱷᱤᱭ ᱚᱞᱮᱫ ᱠᱟᱱ ᱛᱟᱦᱮᱱᱟ᱾ ᱟᱨ ᱱᱤᱭᱟᱹ ᱫᱚ ᱞᱳᱠᱟᱞ ᱠᱟᱞᱤᱥᱤᱭᱟ, ᱢᱚᱛᱞᱚᱵ ᱨᱳᱢ ᱠᱚ ᱞᱟᱹᱜᱤᱫ ᱜᱮ ᱪᱤᱴᱷᱤᱭ ᱚᱞ ᱟᱠᱟᱫᱟ᱾ ᱟᱨ ᱱᱩᱭ ᱫᱚ ᱩᱱᱤ ᱢᱟᱨᱤᱭᱟᱢ ᱫᱚᱭ ᱵᱟᱝ ᱠᱟᱱᱟ, ᱚᱠᱚᱭ ᱟᱵᱚ ᱵᱚᱱ ᱵᱟᱰᱟᱭ ᱡᱮ ᱡᱤᱥᱩ ᱢᱟᱹᱥᱤ ᱨᱮᱱ ᱮᱸᱜᱟᱛ ᱛᱮ᱾ ᱱᱟᱣᱟ ᱱᱤᱭᱚᱢ ᱨᱮ ᱟᱵᱚ ᱵᱚᱱ ᱯᱟᱲᱦᱟᱣ ᱞᱮᱠᱷᱟᱡ ᱪᱷᱚᱴᱤ ᱢᱟᱨᱤᱭᱟᱢ ᱢᱮᱱᱟᱜ ᱠᱚᱣᱟ᱾ ᱟᱨ ᱱᱩᱭ ᱫᱚ ᱡᱮᱨᱩᱥᱟᱞᱮᱢ ᱨᱮᱱ ᱢᱟᱨᱤᱭᱟᱢ ᱫᱚ ᱵᱟᱝ ᱠᱟᱱᱟ, ᱱᱩᱭ ᱫᱚ ᱨᱳᱢ ᱨᱮᱱ ᱡᱚ ᱞᱳᱠᱟᱞ ᱠᱟᱞᱤᱥᱤᱭᱟ ᱨᱮᱱ ᱢᱟᱨᱤᱭᱟᱢ ᱠᱟᱱᱟᱭ᱾ ᱟᱫᱚ ᱢᱚᱡᱽ ᱛᱮ ᱵᱟᱭᱵᱮᱞ ᱯᱟᱲᱦᱟᱣ ᱠᱟᱛᱮ ᱡᱟᱦᱟᱱᱟᱜ ᱠᱟᱛᱷᱟ ᱜᱮ ᱨᱚᱲ ᱯᱮ᱾ ᱱᱚᱝᱠᱟ ᱦᱟᱺᱰᱤ ᱯᱟᱹᱨᱣᱟᱹ ᱦᱮᱡ ᱧᱩ ᱠᱟᱛᱮ ᱥᱳᱥᱟᱞ ᱢᱤᱰᱤᱭᱟ ᱯᱮ ᱦᱤᱡᱩᱜ ᱠᱟᱱᱟ ᱟᱨ ᱡᱟᱦᱟᱱᱟᱜ ᱜᱮᱯᱮ ᱨᱚᱲ ᱜᱚᱫ ᱠᱟᱜ ᱠᱟᱱᱟ᱾ ᱢᱩᱨᱛᱤ ᱱᱤᱛ ᱦᱟᱹᱵᱤᱡ ᱵᱟᱠᱚ ᱪᱮᱫ ᱠᱟᱫᱟ ᱢᱩᱨᱛᱤ ᱫᱚᱠᱚ ᱚᱠᱚᱭ ᱠᱟᱱᱟ ᱢᱮᱱᱛᱮ᱾ ᱱᱚᱰᱮ ᱵᱚᱱ ᱢᱮᱱ ᱞᱮᱠᱷᱟᱱ ᱢᱩᱨᱛᱤ ᱥᱮᱵᱟ ᱦᱚᱲ ᱫᱚ ᱚᱠᱚᱭ ᱠᱚᱠᱚ ᱦᱩᱭ ᱫᱟᱲᱮ ᱠᱚᱜᱼᱟ? ᱛᱚ ᱱᱚᱰᱮ ᱢᱮᱱᱮᱫ ᱠᱟᱱᱟ ᱵᱚᱞᱮ ᱜᱚᱲᱦᱚᱱ ᱰᱷᱚᱯ ᱫᱚᱦᱚ ᱟᱠᱟᱱ ᱛᱮᱜᱮ ᱵᱚᱞᱮ ᱢᱩᱨᱛᱤ ᱥᱮᱵᱟ ᱠᱚ ᱢᱮᱛᱟᱣᱟᱜ ᱠᱟᱱᱟ᱾ ᱜᱚᱲᱦᱚᱱ ᱰᱷᱚᱯ ᱨᱮᱭᱟᱜ ᱢᱟᱱᱮ ᱪᱮᱫ ᱠᱟᱱᱟ ᱚᱱᱟ ᱱᱤᱛ ᱦᱚᱸ ᱟᱹᱣᱨᱤ ᱠᱚ ᱵᱩᱡᱷᱟᱹᱣᱟ᱾ ᱛᱚ ᱱᱚᱣᱟ ᱨᱮᱭᱟᱜ ᱢᱟᱱᱮ ᱟᱹᱜᱩ ᱞᱮᱠᱷᱟᱡ ᱦᱚᱲ ᱪᱮᱫ ᱠᱚ ᱢᱮᱱᱟ, ᱦᱮᱸ ᱧᱮᱞ ᱢᱮ, ᱟᱢ ᱫᱚ ᱩᱞᱴᱟᱹ ᱯᱟᱞᱴᱟ ᱨᱤᱯᱞᱟᱭ ᱮᱢᱚᱜ ᱠᱟᱱᱟ᱾ ᱟᱨᱮ ᱟᱯᱮ ᱜᱚᱲᱦᱚᱱ ᱰᱷᱚᱯ ᱨᱮᱭᱟᱜ ᱵᱟᱵᱚᱛ ᱨᱮ ᱪᱮᱫ ᱦᱚᱸ ᱵᱟᱯᱮ ᱵᱩᱡᱷᱟᱹᱣ ᱠᱟᱫᱟ, ᱛᱚᱵᱮ ᱠᱷᱟᱱ ᱪᱮᱫᱟᱜ ᱯᱮ ᱨᱚᱲ ᱮᱫᱟ? ᱟᱸᱡᱚᱢ᱾ ᱦᱮᱸ, ᱢᱟ ᱨᱚᱲ᱾ ᱱᱩᱭ ᱵᱚᱭᱦᱟᱣᱟᱜ ᱢᱮᱱ ᱡᱚᱝ ᱠᱟᱱ ᱛᱟᱭᱟ, ᱡᱚ ᱢᱩᱨᱛᱤ ᱠᱚ ᱵᱮᱱᱟᱣᱮᱫ ᱠᱚ ᱠᱟᱱᱟ, ᱚᱱᱟ ᱫᱚ ᱦᱤᱱᱫᱩ ᱫᱷᱚᱨᱚᱢ ᱨᱮᱱ ᱦᱚᱲ ᱜᱮᱠᱚ ᱵᱮᱱᱟᱣᱮᱫ ᱠᱚ ᱠᱟᱱᱟ᱾ ᱟᱨ ᱡᱚ ᱠᱚ ᱢᱩᱨᱛᱤ ᱠᱚ ᱯᱩᱡᱟᱹᱭᱮᱫ ᱠᱚ ᱠᱟᱱᱟ, ᱚᱱᱟ ᱦᱚᱸ ᱦᱤᱱᱫᱩ ᱫᱷᱚᱨᱚᱢ ᱨᱮᱱ ᱦᱚᱲ ᱜᱮᱠᱚ ᱯᱩᱡᱟᱹᱭᱮᱫ ᱠᱚ ᱠᱟᱱᱟ᱾ ᱢᱮᱱᱠᱷᱟᱱ ᱱᱩᱭ ᱴᱷᱮᱱ ᱢᱤᱫᱴᱮᱱ ᱨᱤᱯᱷᱟᱨᱮᱱᱥ ᱦᱚᱸ ᱵᱟᱹᱱᱩᱜᱼᱟ, ᱵᱟᱭᱵᱮᱞ ᱠᱷᱚᱱ ᱢᱤᱫᱴᱮᱱ ᱣᱟᱪᱚᱱ ᱦᱚᱸ ᱵᱟᱭ ᱩᱫᱩᱜ ᱫᱟᱲᱮᱭᱟᱜᱼᱟ ᱡᱮ ᱱᱩᱭ ᱢᱩᱨᱛᱤ ᱥᱟᱢᱟᱝ ᱨᱮ ᱯᱩᱡᱟᱹᱭᱮᱫ ᱠᱟᱱ, ᱰᱚᱵᱚᱜ ᱠᱚ ᱠᱟᱱᱟᱭ ᱥᱮ ᱯᱨᱟᱨᱛᱷᱱᱟᱭᱮᱫ ᱠᱟᱱ, ᱟᱨ ᱡᱚ ᱦᱤᱱᱫᱩ ᱫᱷᱚᱨᱚᱢ ᱨᱮᱱ ᱦᱚᱲ ᱠᱚ ᱪᱤᱠᱟᱹᱭᱮᱫ ᱠᱟᱱ, ᱡᱚ ᱠᱚ ᱢᱩᱨᱛᱤ ᱠᱚ ᱯᱩᱡᱟᱹ ᱠᱚ ᱠᱟᱱ, ᱱᱩᱝᱠᱤᱱ ᱵᱤᱪ ᱨᱮ ᱡᱟᱦᱟᱱ ᱚᱱᱛᱚᱨ ᱢᱮᱱᱟᱜᱼᱟ, ᱢᱤᱫᱴᱮᱱ ᱣᱟᱪᱚᱱ ᱦᱚᱸ ᱵᱟᱭ ᱩᱫᱩᱜ ᱫᱟᱲᱮᱭᱟᱜᱼᱟ᱾ ᱟᱵᱚ ᱵᱟᱭᱵᱮᱞ ᱠᱮ ᱟᱫᱷᱟᱨ ᱨᱮᱜᱮ ᱵᱚᱱ ᱧᱮᱞ ᱠᱮᱫᱟ ᱡᱮ ᱢᱩᱨᱛᱤ ᱫᱚᱠᱚ ᱚᱠᱚᱭ ᱠᱟᱱᱟ, ᱟᱨ ᱢᱩᱨᱛᱤ ᱥᱮᱵᱟ ᱣᱟᱞᱟ ᱦᱚᱲ ᱫᱚᱠᱚ ᱚᱠᱚᱭ ᱠᱟᱱᱟ, ᱥᱟᱱᱟᱢᱟᱜ ᱜᱮᱵᱚᱱ ᱵᱟᱰᱟᱭ ᱠᱮᱫᱟ᱾ ᱛᱚᱵᱮ ᱟᱵᱚ ᱫᱚ ᱟᱨᱟᱫᱷᱱᱟ ᱥᱮ ᱥᱮᱵᱟ ᱪᱮᱫ ᱞᱮᱠᱟ ᱡᱟᱹᱨᱩᱲ ᱠᱟᱱ ᱛᱟᱵᱚᱱᱟ? ᱟᱵᱚ ᱭᱳᱦᱟᱱᱱᱟ, ᱢᱚᱛᱞᱚᱵ ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱜ 4 ᱚᱫᱷᱭᱟᱭ 23 ᱟᱨ 24 ᱯᱚᱫ ᱵᱚᱱ ᱯᱟᱲᱦᱟᱣ ᱞᱟᱹᱜᱤᱫ᱾ ᱢᱮᱱᱠᱷᱟᱱ ᱚᱠᱛᱮ ᱫᱟᱨᱟᱭ ᱠᱟᱱᱟ ᱟᱨ ᱱᱤᱛ ᱦᱚᱸ ᱠᱟᱱ ᱜᱮᱭᱟ, ᱚᱱᱮ ᱩᱱᱨᱮ ᱥᱟᱹᱨᱤ ᱥᱮᱵᱟ ᱠᱚᱫᱚ ᱡᱤᱣ ᱟᱨ ᱥᱟᱹᱨᱤᱭᱟᱜ ᱛᱮ ᱵᱟᱵᱟ ᱠᱚ ᱥᱮᱵᱟᱣᱟᱭᱟ, ᱟᱨ ᱵᱟᱵᱟ ᱦᱚᱸ ᱱᱚᱝᱠᱟᱱ ᱥᱮᱵᱟ ᱠᱚᱜᱮᱭᱮ ᱧᱟᱢ ᱵᱟᱲᱟᱭᱮᱫ ᱠᱚᱣᱟ᱾ ᱤᱥᱥᱚᱨ ᱫᱚ ᱡᱤᱣ ᱠᱟᱱᱟ, ᱟᱨ ᱚᱠᱚᱭ ᱩᱱᱤ ᱠᱚ ᱥᱮᱣᱟᱣᱟᱭ ᱠᱟᱱ, ᱩᱱᱠᱩ ᱫᱚ ᱡᱤᱣ ᱟᱨ ᱥᱟᱹᱨᱤᱭᱟᱜ ᱛᱮ ᱥᱮᱣᱟᱣᱟᱭ ᱞᱮᱠ ᱛᱟᱠᱚᱣᱟ᱾ ᱟᱵᱚ ᱵᱚᱱ ᱧᱮᱞ ᱠᱮᱫᱟ ᱟᱵᱚ ᱪᱮᱫ ᱞᱮᱠᱟᱛᱮ ᱤᱥᱥᱚᱨ ᱵᱚᱱ ᱥᱮᱣᱟᱣᱟᱭᱟ ᱢᱮᱱᱛᱮ, ᱟᱛᱢᱟ ᱟᱨ ᱥᱟᱹᱨᱤᱭᱟᱜ ᱛᱮ᱾ ᱪᱮᱫᱟᱜ ᱡᱮ ᱤᱥᱥᱚᱨ ᱫᱚᱭ ᱟᱛᱢᱟ ᱠᱟᱱᱟ ᱟᱨ ᱥᱮᱣᱟ ᱣᱟᱞᱟ ᱦᱚᱸ ᱟᱛᱢᱟ ᱨᱮᱜᱮ ᱦᱳᱱᱟ ᱪᱟᱦᱤᱭᱮ᱾ ᱱᱤᱭᱟᱹ ᱟᱵᱚ ᱱᱤᱭᱟᱹ ᱵᱟᱭᱵᱮᱞ ᱨᱮᱵᱚᱱ ᱧᱮᱞ ᱠᱮᱫᱟ᱾ ᱢᱮᱱᱠᱷᱟᱱ ᱟᱵᱚ ᱪᱮᱫ ᱵᱚᱱ ᱪᱮᱠᱟᱭᱮᱫ ᱠᱟᱱᱟ? ᱟᱵᱚ ᱫᱚ ᱢᱤᱫᱴᱮᱡ ᱢᱩᱨᱛᱤ ᱵᱚᱱ ᱵᱮᱱᱟᱣᱮᱫ ᱠᱟᱱᱟ᱾ ᱢᱩᱨᱛᱤ ᱵᱮᱱᱟᱣ ᱠᱟᱛᱮ ᱟᱵᱚ ᱩᱱᱤ ᱥᱟᱢᱟᱝ ᱨᱮᱵᱚᱱ ᱰᱚᱵᱚᱜ ᱮᱫ ᱠᱟᱱᱟ ᱟᱨ ᱠᱚᱭ ᱡᱚᱝ ᱫᱟᱵᱚᱱ, ᱯᱨᱟᱨᱛᱷᱱᱟᱭ ᱫᱟᱵᱚᱱ᱾ ᱱᱤᱭᱟᱹ ᱫᱚ ᱟᱵᱚ ᱠᱟᱹᱭ ᱵᱚᱱ ᱮᱡ ᱡᱚᱝ ᱠᱟᱱᱟ᱾ ᱪᱮᱫᱟᱜ ᱥᱮ ᱩᱱᱤ ᱤᱥᱥᱚᱨ ᱚᱠᱚᱭ ᱱᱤᱭᱟᱹ ᱫᱷᱟᱹᱨᱛᱤ, ᱥᱮᱨᱢᱟ ᱥᱮ ᱥᱟᱱᱟᱢᱟᱜ ᱮ ᱵᱮᱱᱟᱣ ᱟᱠᱟᱫ, ᱩᱱᱤ ᱢᱤᱫᱴᱮᱱ ᱢᱩᱨᱛᱤ ᱨᱮᱵᱚᱱ ᱠᱮᱫ ᱠᱟᱱᱟ, ᱩᱱᱤᱭᱟᱜ ᱢᱚᱦᱤᱢᱟ ᱢᱤᱫᱴᱮᱱ ᱢᱩᱨᱛᱤ ᱨᱮᱵᱚᱱ ᱠᱮᱫᱮᱫ ᱠᱟᱱᱟ ᱟᱨ ᱩᱱᱤ ᱵᱚᱱ ᱥᱤᱢᱤᱛ ᱫᱮ ᱠᱟᱱᱟ᱾ ᱚᱠᱚᱭ ᱫᱚ ᱚᱥᱤᱢᱤᱛ ᱤᱥᱥᱚᱨ ᱠᱟᱱᱟᱭ, ᱩᱱᱤ ᱢᱚᱦᱤᱢᱟ ᱪᱷᱚᱲ ᱠᱟᱛᱮ ᱩᱱᱤ ᱢᱩᱨᱛᱤ ᱢᱚᱦᱤᱢᱟ ᱵᱚᱱ ᱮᱢᱟᱣᱟᱭ ᱠᱟᱱᱟ᱾ ᱱᱤᱭᱟᱹ ᱛᱮᱜᱮ ᱤᱥᱥᱚᱨᱮ ᱨᱟᱸᱜᱟᱜ ᱠᱟᱱᱟ᱾ ᱚᱱᱟ ᱤᱭᱟᱹᱛᱮ ᱟᱵᱚ ᱫᱚ ᱢᱩᱨᱛᱤ ᱠᱷᱚᱡ ᱥᱟᱺᱜᱤᱧ ᱨᱮ ᱛᱟᱦᱮᱱ ᱡᱟᱹᱨᱩᱲ ᱠᱟᱱ ᱛᱟᱵᱚᱱᱟ᱾ ᱢᱮᱱᱠᱷᱟᱱ ᱡᱟᱦᱟᱸᱭ ᱦᱚᱲᱮ ᱢᱮᱱᱮᱫ ᱠᱟᱱᱟ ᱡᱤᱥᱩ ᱢᱟᱹᱥᱤᱭᱟᱜ ᱥᱮ ᱢᱟᱹᱨᱤᱭᱟᱢᱟᱜ ᱢᱩᱨᱛᱤ ᱥᱟᱢᱟᱝ ᱨᱮ ᱯᱩᱡᱟᱹ ᱫᱚ ᱥᱟᱹᱦᱤ ᱜᱮᱭᱟ, ᱜᱟᱞᱟᱛ ᱫᱚ ᱵᱟᱝ ᱠᱟᱱᱟ, ᱛᱚᱵᱮ ᱫᱚ ᱚᱱᱟ ᱦᱚᱸ ᱜᱟᱞᱟᱛ ᱠᱟᱱ ᱜᱮᱭᱟ, ᱚᱱᱟ ᱦᱚᱸ ᱯᱟᱯ ᱠᱟᱱ ᱜᱮᱭᱟ᱾ ᱪᱮᱫᱟᱜ ᱥᱮ ᱟᱵᱚ ᱵᱟᱭᱵᱮᱞ ᱨᱮ ᱚᱠᱟ ᱴᱷᱮᱡ ᱦᱚᱸ ᱱᱤᱨᱫᱮᱥ ᱵᱟᱵᱚᱱ ᱧᱟᱢ ᱠᱟᱫᱟ ᱡᱤᱥᱩ ᱢᱟᱹᱥᱤ ᱚᱠᱟ ᱞᱮᱠᱟᱭ ᱧᱮᱞᱚᱜᱚᱜ ᱠᱟᱱ ᱛᱟᱦᱮᱱᱟ, ᱢᱟᱹᱨᱤᱭᱟᱢ ᱪᱮᱫ ᱞᱮᱠᱟᱭ ᱛᱟᱦᱮᱸ ᱠᱟᱱᱟ, ᱪᱮᱫ ᱦᱚᱸ ᱱᱤᱨᱫᱮᱥ ᱵᱟᱵᱚᱱ ᱧᱟᱢ ᱠᱟᱫᱟ᱾ ᱵᱟᱝ ᱫᱚ ᱱᱤᱭᱟᱹ ᱱᱤᱨᱫᱮᱥ ᱵᱚᱱ ᱧᱟᱢ ᱠᱟᱫᱟ ᱡᱮ ᱩᱱᱠᱤᱱᱟᱜ ᱢᱩᱴᱷᱟᱹᱱ ᱢᱮᱱ ᱠᱟᱛᱮ ᱟᱵᱚ ᱢᱩᱨᱛᱤ ᱵᱚᱱ ᱵᱮᱱᱟᱣ᱾ ᱱᱤᱭᱟᱹ ᱫᱚ ᱢᱩᱨᱛᱤ ᱯᱩᱡᱟ ᱨᱮᱜᱮ ᱦᱤᱡᱩᱜ ᱠᱟᱱᱟ᱾ ᱚᱱᱟ ᱤᱭᱟᱹ ᱛᱮᱜᱮ ᱱᱟᱣᱟ ᱱᱤᱭᱚᱢ ᱨᱮ ᱟᱵᱚ ᱵᱚᱱ ᱧᱮᱞ ᱠᱷᱟᱡ, ᱯᱮᱦᱞᱟ ᱠᱚᱨᱤᱱᱛᱷᱤ ᱚᱱᱟ ᱨᱮᱱᱟᱜ 10 ᱚᱫᱷᱭᱟᱭ 7 ᱯᱚᱫ ᱨᱮ ᱚᱞ ᱠᱟᱱᱟ, ᱢᱩᱨᱛᱤ ᱠᱷᱚᱡ ᱵᱟᱧᱪᱟᱣ ᱨᱮ ᱛᱟᱦᱮᱱ ᱯᱮ᱾ ᱯᱮᱦᱞᱟ ᱡᱚᱦᱚᱱ 5 ᱚᱫᱷᱭᱟᱭ 21 ᱯᱚᱫ ᱨᱮ, ᱚᱸᱰᱮ ᱦᱚᱸ ᱚᱞ ᱠᱟᱱᱟ, ᱢᱩᱨᱟᱹᱛ ᱠᱷᱚᱡ ᱥᱟᱺᱜᱤᱧ ᱨᱮ ᱛᱟᱦᱮᱱ ᱯᱮ᱾ ᱟᱨ ᱯᱮᱦᱞᱟ ᱠᱚᱨᱤᱱᱛᱷᱤ 10 ᱚᱫᱷᱭᱟᱭ 14 ᱯᱚᱫ ᱨᱮ ᱚᱞ ᱠᱟᱱᱟ ᱡᱮ ᱢᱩᱨᱛᱤᱭᱟᱜ ᱩᱯᱟᱥᱱᱟ ᱫᱚ ᱟᱞᱚᱯᱮ ᱩᱯᱟᱥᱱᱟᱭᱟ᱾ ᱟᱜᱟᱨ ᱟᱵᱚ ᱵᱚ ᱩᱯᱟᱥᱱᱟᱭ ᱫᱟᱵᱚᱱ, ᱟᱨᱟᱫᱷᱱᱟᱭ ᱫᱟᱵᱚᱱ, ᱩᱱᱠᱩ ᱥᱟᱢᱟᱝ ᱨᱮᱵᱚᱱ ᱰᱚᱵᱚᱜ ᱫᱟ ᱥᱮᱵᱚᱱ ᱤᱠᱲᱩᱢ ᱠᱟᱛᱮ ᱵᱚᱱ ᱥᱮᱣᱟᱭᱮᱫᱟ, ᱱᱤᱭᱟᱹ ᱫᱚ ᱯᱟᱯ ᱠᱟᱱᱟ᱾ ᱟᱨ ᱱᱤᱭᱟᱹ ᱨᱮᱱᱟᱜ ᱠᱩᱲᱟᱹᱭ ᱫᱚ ᱱᱤᱭᱟᱹ ᱠᱟᱱᱟ ᱡᱮ ᱟᱵᱚ ᱢᱩᱨᱛᱤ ᱯᱩᱡᱟᱹ ᱵᱚᱱ ᱵᱮᱱᱟᱜᱼᱟ ᱟᱨ ᱟᱵᱚ ᱱᱚᱨᱚᱠ ᱛᱮᱵᱚᱱ ᱪᱟᱞᱟᱜᱼᱟ᱾ ᱛᱚᱵᱮ ᱱᱤᱭᱟᱹ ᱠᱚ ᱞᱟᱹᱜᱤᱫ ᱫᱚ ᱟᱵᱚ ᱵᱟᱧᱪᱟᱣ ᱨᱮᱜᱮ ᱛᱟᱦᱮᱱ ᱡᱟᱹᱨᱩᱲ ᱠᱟᱱ ᱛᱟᱵᱚᱱᱟ᱾ ᱚᱱᱟ ᱤᱭᱟᱹᱛᱮ ᱩᱱᱤ ᱤᱥᱥᱚᱨ ᱚᱠᱚᱭ ᱵᱟᱭ ᱧᱮᱞ ᱧᱟᱢᱚᱜᱚᱜ ᱠᱟᱱ, ᱩᱱᱤ ᱤᱥᱥᱚᱨ ᱵᱤᱱᱟᱹ ᱢᱩᱨᱛᱤ ᱛᱮᱵᱚᱱ ᱥᱮᱣᱟᱣᱟᱭᱟ᱾ ᱟᱥᱚᱜ ᱠᱟᱹᱱᱟᱹᱧ ᱵᱷᱤᱰᱤᱭᱳ ᱢᱚᱡᱽ ᱯᱮ ᱵᱩᱡᱷᱟᱹᱣ ᱠᱟᱫᱟ, ᱟᱨ ᱡᱟᱹᱨᱩᱲᱚᱜ ᱠᱷᱟᱡ ᱵᱷᱤᱰᱤᱭᱳ ᱱᱤᱭᱟᱹ ᱴᱚᱯᱤᱠ ᱨᱮ ᱟᱨᱦᱚᱸᱧ ᱵᱮᱱᱟᱣᱟ᱾ ᱢᱟ ᱛᱚᱵᱮ ᱥᱟᱱᱟᱢ ᱠᱚ ᱡᱚᱦᱟᱨ᱾